ᱥᱟᱱᱟᱢ ᱠᱚ ᱟᱹᱞᱤᱧ ᱥᱟᱢ ᱥᱚᱨᱮᱱ ᱯᱟᱥᱴᱟ ᱥᱮᱫ ᱠᱷᱚᱱ ᱡᱚᱦᱟᱨ᱾ ᱟᱫᱚ ᱛᱮᱦᱮᱧᱟᱜ ᱵᱷᱤᱰᱤᱭᱳ ᱮᱦᱚᱵ ᱢᱟᱲᱟᱝ ᱨᱮ ᱟᱹᱞᱤᱧ ᱞᱟᱸᱫᱟ ᱥᱟᱱᱟ ᱞᱤᱧᱟ ᱱᱚᱣᱟ ᱵᱟᱠᱷᱨᱟ ᱡᱮ ᱟᱹᱞᱤᱧᱟᱜ ᱵᱷᱤᱰᱤᱭᱳ ᱫᱤᱥᱚᱢ ᱡᱟᱠᱟᱛ ᱨᱮᱱ ᱦᱚᱲ ᱦᱚᱭᱛᱳ ᱚᱠᱚᱭ ᱨᱳᱥᱴᱤᱝᱟ ᱪᱮ ᱵᱟᱠᱚ ᱨᱳᱥᱴᱤᱝᱟ, ᱚᱱᱟ ᱫᱚ ᱵᱟᱹᱞᱤᱧ ᱵᱟᱰᱟᱭᱟ, ᱠᱤᱱᱛᱩ ᱟᱹᱞᱤᱧ ᱣᱟᱭᱤᱯᱷ, ᱟᱹᱞᱤᱧ ᱮᱨᱟ ᱛᱟᱹᱞᱤᱧ, ᱩᱱᱤ ᱟᱹᱞᱤᱧᱟᱜ ᱵᱷᱤᱰᱤᱭᱳ ᱟᱹᱰᱤ ᱡᱳᱨᱮ ᱨᱳᱥᱴᱤᱝᱟ, ᱨᱮᱜᱩᱞᱟᱨ ᱫᱷᱟᱨᱟ᱾ ᱢᱟᱱᱮ ᱟᱹᱞᱤᱧ ᱚᱠᱟ ᱞᱮᱠᱟᱞᱤᱧ ᱡᱚᱦᱟᱨ ᱠᱮᱜᱼᱟ, ᱚᱠᱟ ᱞᱮᱠᱟ ᱪᱮᱫ ᱞᱤᱧ ᱪᱤᱠᱟᱹ ᱠᱮᱜᱼᱟ, ᱢᱮᱱ ᱠᱮᱜᱼᱟ ᱞᱤᱧ, ᱵᱟᱹᱞᱤᱧ ᱢᱮᱱ ᱠᱮᱜᱼᱟ, ᱪᱮᱫ ᱚᱠᱟ ᱞᱮᱠᱟ ᱫᱟᱹᱲᱤᱭᱟᱹ ᱞᱤᱧ ᱫᱚᱦᱚ ᱟᱠᱟᱫᱼᱟ, ᱚᱠᱟ ᱞᱮᱠᱟ ᱪᱮᱫ, ᱚᱱᱟ ᱠᱚ ᱟᱡ ᱮ ᱨᱳᱥᱴᱤᱝ ᱵᱟᱲᱟᱭᱟ, ᱨᱳᱥᱴᱤᱝ ᱵᱷᱤᱰᱤᱭᱳᱭ ᱛᱮᱭᱟᱨᱟ ᱛᱟᱹᱞᱤᱧᱟ᱾ ᱟᱫᱚ ᱛᱮᱭᱟᱨ ᱢᱟ ᱵᱟᱭ ᱛᱮᱭᱟᱨᱮᱜᱼᱟ, ᱟᱲᱟᱜ ᱢᱟ ᱵᱟᱭ ᱟᱲᱟᱜᱮᱜᱼᱟ, ᱚᱲᱟᱜ ᱨᱮ ᱯᱞᱮ ᱵᱟᱲᱟᱭᱟ᱾ ᱚᱱᱟ ᱪᱤᱠᱟᱹ ᱞᱟᱸᱫᱟ ᱥᱟᱱᱟ ᱠᱮᱫ ᱞᱤᱧᱟ᱾ ᱟᱨ ᱦᱚᱞᱟ ᱢᱤᱫ ᱥᱮᱫ ᱞᱤᱧ ᱪᱟᱞᱟᱣ ᱞᱮᱱᱟ, ᱟᱫᱚ ᱚᱱᱛᱮ ᱨᱮ ᱟᱹᱰᱤ ᱡᱳᱨᱮ ᱫᱟᱜ ᱠᱮᱜᱼᱟ, ᱫᱟᱜ ᱢᱟᱱᱮ ᱫᱚ ᱡᱟᱹᱲᱤ᱾ ᱟᱫᱚ ᱜᱚᱴᱟ ᱵᱚᱦᱚᱜ ᱠᱚᱞᱤᱧ, ᱵᱟᱭᱤᱠ ᱛᱮᱞᱤᱧ ᱪᱟᱞᱟᱣ ᱞᱮᱱᱟ ᱛᱚ, ᱮᱱᱠᱷᱟᱱ ᱜᱚᱴᱟ ᱵᱚᱦᱚᱜ ᱠᱚᱞᱤᱧ ᱞᱚᱦᱚᱫ ᱮᱱᱟ᱾ ᱟᱫᱚ ᱚᱱᱟ ᱪᱤᱠᱟᱹ ᱠᱟᱹᱡ ᱫᱷᱟᱨᱟ ᱢᱟᱱᱮ ᱢᱟᱱᱫᱟ ᱢᱟᱱᱫᱟ ᱫᱷᱟᱨᱟ ᱞᱤᱧ ᱵᱩᱡᱷᱟᱹᱣ ᱠᱮᱫᱟ᱾ ᱛᱮᱦᱮᱧ ᱱᱚᱣᱟ ᱵᱷᱤᱰᱤᱭᱳ ᱫᱚ ᱱᱟᱦᱟᱜ ᱛᱮᱦᱮᱧ ᱫᱚ ᱢᱟᱱᱮ ᱟᱵᱚ ᱨᱮᱰ ᱟᱭᱤᱡ ᱯᱷᱤᱞᱢᱥ ᱨᱮ ᱱᱤᱨᱚᱲ ᱡᱤᱣᱤ ᱯᱨᱳᱜᱨᱟᱢ ᱵᱟᱠᱷᱨᱟ ᱱᱚᱣᱟ ᱵᱷᱤᱰᱤᱭᱳ ᱫᱚ ᱛᱮᱭᱟᱨᱚᱜ ᱠᱟᱱᱟ᱾ ᱟᱫᱚ ᱱᱚᱣᱟ ᱵᱷᱤᱰᱤᱭᱳ ᱛᱮᱭᱟᱨ ᱢᱟᱲᱟᱝ ᱨᱮ ᱥᱟᱱᱟᱢ ᱠᱚᱞᱤᱧ ᱞᱟᱹᱭ ᱧᱚᱜ ᱟᱯᱮ ᱠᱟᱱᱟ᱾ ᱟᱹᱞᱤᱧᱟᱜ ᱵᱷᱤᱰᱤᱭᱳ ᱢᱟ ᱡᱚᱛᱚ ᱦᱚᱲ ᱢᱟ ᱵᱟᱠᱚ ᱧᱮᱞᱟ, ᱦᱮᱸ ᱥᱮ? ᱟᱨ ᱟᱹᱞᱤᱧ ᱱᱚᱣᱟ ᱟᱹᱞᱤᱧᱟᱜ ᱜᱷᱟᱢᱟᱱᱰ ᱟᱨ ᱡᱮ ᱟᱹᱞᱤᱧᱟᱜ ᱫᱷᱚᱪᱚᱨ ᱪᱮ ᱚᱦᱚᱝᱠᱟᱨ ᱛᱮᱫᱚ ᱵᱟᱹᱞᱤᱧ ᱢᱮᱱᱟ᱾ ᱥᱟᱹᱨᱤ ᱠᱟᱛᱷᱟ ᱠᱟᱱᱟ᱾ ᱪᱮᱠᱟᱛᱮ ᱢᱟᱱᱮ ᱟᱹᱰᱤ ᱨᱚᱠᱚᱢ ᱦᱚᱲ ᱢᱮᱱᱟᱜ ᱵᱚᱱᱟ, ᱢᱟᱹᱱᱢᱤ ᱢᱮᱱᱟᱜ ᱵᱚᱱᱟ, ᱞᱮᱴᱠᱟ ᱦᱚᱲ, ᱥᱮᱬᱟ ᱦᱚᱲ, ᱟᱹᱰᱤ ᱯᱨᱚᱠᱟᱨ ᱢᱮᱱᱟᱜ ᱵᱚᱱᱟ, ᱦᱮᱸ ᱥᱮ? ᱛᱚ ᱟᱹᱞᱤᱧᱟᱜ ᱢᱮᱱ ᱦᱤᱥᱟᱹᱵ ᱛᱮ ᱟᱹᱞᱤᱧᱟᱜ ᱵᱷᱤᱰᱤᱭᱳ ᱫᱚ ᱥᱮᱬᱟ ᱦᱚᱲ ᱜᱮᱠᱚ ᱧᱮᱞᱟ, ᱟᱨ ᱡᱟᱦᱟᱸᱭ ᱦᱚᱲ ᱟᱹᱞᱤᱧᱟᱜ ᱵᱷᱤᱰᱤᱭᱳ ᱵᱟᱠᱚ ᱠᱩᱥᱤᱭᱟᱜᱼᱟ ᱟᱨ ᱵᱟᱭ ᱧᱮᱞ ᱥᱟᱱᱟ ᱠᱚᱣᱟ, ᱚᱱᱟ ᱫᱚ ᱢᱟᱱᱮ ᱥᱟᱹᱨᱤ ᱠᱟᱛᱷᱟ ᱠᱟᱱᱟ ᱡᱮ ᱩᱱᱠᱩ ᱫᱚᱠᱚ ᱞᱮᱴᱠᱟ ᱜᱮᱭᱟ, ᱱᱤᱛᱚᱜ ᱫᱷᱟᱹᱵᱤᱡ ᱵᱟᱠᱚ ᱦᱟᱨᱟ ᱴᱷᱤᱠ ᱟᱠᱟᱱᱟ᱾ ᱪᱤᱠᱟᱹᱛᱮ ᱟᱵᱚᱣᱟᱜ ᱵᱚᱭᱚᱥ ᱟᱨ ᱩᱢᱮᱨ ᱦᱤᱥᱟᱹᱵ ᱛᱮ ᱟᱵᱚᱣᱟᱜ ᱪᱚᱭᱮᱥ, ᱴᱮᱥᱴ ᱱᱚᱣᱟ ᱠᱚ ᱵᱚᱫᱚᱞ ᱟᱠᱟ ᱛᱟᱦᱮᱱᱟ᱾ ᱞᱮᱴᱠᱟ ᱦᱚᱲ ᱫᱚ ᱪᱮᱫ ᱮᱱᱮᱡ ᱡᱚᱝ ᱥᱟᱱᱟᱭᱟ, ᱚᱱᱟ ᱠᱷᱚᱱ ᱠᱟᱹᱡ ᱥᱮᱬᱟ ᱧᱚᱜ ᱞᱮᱱᱠᱷᱟᱱᱮ ᱮᱱᱮᱡ ᱥᱮᱨᱮᱧ ᱜᱮ ᱟᱹᱰᱤ ᱡᱳᱨ ᱨᱩᱥᱤᱠᱮ ᱵᱩᱡᱷᱟᱹᱣᱟ, ᱚᱱᱟᱜᱮ ᱠᱩᱥᱤᱭᱟᱜᱼᱟᱭ᱾ ᱟᱨ ᱥᱳᱥᱟᱭᱴᱤ ᱨᱮ ᱡᱩᱫᱤ ᱢᱮᱪᱚᱨᱰ ᱮᱡᱽ ᱨᱮ ᱥᱮᱴᱮᱨ ᱮᱱᱟᱭ, ᱮᱱᱠᱷᱟᱱ ᱩᱱᱤ ᱫᱚ ᱟᱨᱦᱚᱸ ᱮᱴᱟᱜ ᱠᱚ ᱮᱱᱮᱡ ᱥᱮᱨᱮᱧ ᱪᱮ ᱠᱟᱹᱦᱱᱤ ᱰᱨᱟᱢᱟ ᱪᱷᱟᱰᱟ ᱠᱟᱛᱮ ᱦᱚᱸ ᱮᱴᱟᱜᱟᱜ ᱯᱨᱳᱜᱨᱟᱢ ᱪᱮᱫ ᱵᱟᱠᱷᱨᱟ ᱦᱩᱭᱩᱜ ᱠᱟᱱᱟ, ᱚᱱᱟ ᱨᱮᱱᱟᱜ ᱵᱷᱮᱞᱩ, ᱚᱱᱟ ᱨᱮᱱᱟᱜ ᱪᱮᱫ ᱟᱵᱚᱣᱟᱜ ᱡᱤᱵᱚᱱ ᱨᱮ ᱪᱮᱫ ᱨᱳᱞ ᱢᱮᱱᱟᱜᱼᱟ, ᱚᱱᱟ ᱪᱮᱫ, ᱚᱱᱟ ᱨᱮᱱᱟᱜ ᱵᱷᱮᱞᱩ ᱪᱮᱫ ᱵᱟᱹᱭᱥᱟᱹᱜ ᱠᱟᱱᱟ, ᱚᱱᱟ ᱱᱚᱣᱟ ᱯᱨᱳᱜᱨᱟᱢ ᱨᱮᱱᱟᱜ ᱥᱮ ᱱᱚᱣᱟ ᱛᱤᱱᱟᱹᱜ ᱡᱚᱨᱩᱨᱤ ᱜᱮᱭᱟ, ᱛᱤᱱᱟᱹᱜ ᱫᱚᱨᱠᱟᱨ ᱟᱱᱟ ᱱᱚᱣᱟ ᱯᱨᱳᱜᱨᱟᱢ, ᱚᱱᱟ ᱫᱚ ᱡᱟᱦᱟᱸ ᱮᱡᱽ ᱛᱟᱭ ᱢᱮᱪᱚᱨ ᱟᱠᱟᱱᱟ, ᱩᱱᱤ ᱚᱱᱟᱜᱮ ᱴᱷᱤᱠᱟᱹ ᱫᱟᱲᱮᱭᱟᱜᱼᱟ᱾ ᱟᱨ ᱡᱟᱦᱟᱸᱭ ᱠᱚ ᱛᱟᱵᱚ ᱢᱟᱱᱮ ᱢᱚᱱᱮ ᱛᱟᱠᱚ ᱱᱤᱛᱚᱜ ᱦᱚᱸ ᱞᱮᱴᱠᱟ ᱜᱮᱭᱟ, ᱮᱱᱮᱡ ᱡᱚᱝ ᱞᱮᱠᱟ ᱜᱮᱠᱚ ᱵᱩᱡᱷᱟᱹᱣᱟ, ᱮᱱᱮᱡ ᱥᱮᱨᱮᱧ ᱜᱮᱠᱚ ᱠᱩᱥᱤᱭᱟᱜᱼᱟ, ᱦᱩᱭ ᱫᱟᱲᱮᱭᱟᱜᱼᱟ ᱩᱱᱠᱩ ᱫᱚ ᱱᱚᱣᱟ ᱯᱨᱳᱜᱨᱟᱢ ᱫᱚ ᱨᱮᱱᱟᱜ ᱥᱤᱵᱤᱞ ᱫᱚ ᱵᱟᱠᱚ ᱴᱷᱤᱠᱟᱹ ᱫᱟᱲᱮᱭᱟᱜᱼᱟ ᱟᱨ ᱥᱤᱵᱤᱞ ᱦᱚᱸ ᱵᱟᱭ ᱥᱤᱵᱤᱞ ᱠᱚᱣᱟ᱾ ᱟᱫᱚ ᱟᱹᱞᱤᱧᱟᱜ ᱢᱮᱱ ᱨᱮᱱᱟᱜ ᱚᱨᱛᱷᱚ ᱫᱚ ᱱᱚᱣᱟ ᱫᱚ ᱵᱟᱝ ᱠᱟᱱᱟ ᱡᱮ ᱟᱹᱞᱤᱧᱟᱜ ᱠᱟᱛᱷᱟ ᱜᱮ ᱱᱟᱯᱟᱭᱟ ᱟᱨ ᱟᱹᱞᱤᱧ ᱜᱮ ᱵᱟᱹᱲᱛᱤ ᱠᱟᱛᱷᱟ ᱞᱤᱧ ᱵᱟᱲᱟᱭᱟ, ᱡᱮ ᱵᱟᱹᱲᱛᱤ ᱱᱚᱞᱮᱡᱽ ᱢᱮᱱᱟᱜᱼᱟ, ᱟᱨ ᱵᱟᱝᱠᱷᱟᱱ ᱡᱟᱦᱟᱱᱟᱜ ᱵᱟᱹᱲᱤᱡ, ᱢᱟᱱᱮ ᱰᱷᱮᱨ ᱜᱟᱵᱮᱭᱟᱱ ᱠᱟᱛᱷᱟ ᱞᱤᱧ ᱦᱟᱹᱴᱤᱧ ᱫᱟᱲᱮᱭᱟᱯᱮ ᱠᱟᱱᱟ, ᱚᱱᱟ ᱠᱟᱛᱷᱟ ᱫᱚ ᱵᱟᱝᱟ᱾ ᱠᱤᱱᱛᱩ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱢᱟᱹᱱᱢᱤ ᱵᱚ ᱦᱮᱡ ᱟᱠᱟᱱᱟ, ᱦᱮᱡ ᱟᱠᱟᱱᱟ ᱵᱚ ᱢᱟᱱᱮ ᱥᱮᱱᱚᱜ ᱢᱮᱱᱟᱜ ᱜᱮᱭᱟ᱾ ᱟᱨ ᱡᱟᱦᱟᱱᱟᱜ ᱜᱮ ᱢᱤᱫᱴᱤᱡ ᱢᱟᱱᱮ ᱥᱴᱟᱨᱴ ᱢᱮᱱᱟᱜᱼᱟ, ᱢᱟᱱᱮ ᱮᱱᱰ ᱢᱮᱱᱟᱜ ᱜᱮᱭᱟ, ᱡᱟᱱᱟᱢ ᱢᱮᱱᱟᱜᱼᱟ, ᱢᱟᱱᱮ ᱢᱨᱤᱛᱭᱩ ᱢᱮᱱᱟᱜ ᱜᱮᱭᱟ᱾ ᱟᱫᱚ ᱚᱱᱟ ᱛᱩᱞᱩᱡ ᱛᱮ ᱨᱮᱦᱚᱸ ᱟᱵᱚ ᱪᱮᱫ ᱵᱚ ᱪᱤᱠᱟᱹᱭᱮᱫᱼᱟ? ᱵᱟᱧᱪᱟᱜ ᱨᱮᱱᱟᱜ ᱵᱚ ᱛᱟᱦᱮᱱ, ᱢᱟᱱᱮ ᱵᱟᱧᱪᱟᱜ ᱨᱮᱱᱟᱜ ᱠᱟᱹᱡ ᱛᱟᱵᱚ ᱪᱮᱥᱴᱟ ᱟᱨ ᱪᱷᱩᱴᱟᱹᱣ ᱛᱟᱦᱮᱱ ᱫᱚᱨᱠᱟᱨ ᱠᱟᱹᱡ, ᱢᱟᱱᱮ ᱡᱮᱢᱚᱱ ᱪᱮᱫ ᱞᱮᱠᱟᱛᱮ ᱟᱵᱚ, ᱟᱵᱚᱨᱮᱱ ᱯᱚᱨᱤᱵᱟᱨ ᱦᱚᱲ ᱟᱵᱚᱨᱮᱱ ᱚᱲᱟᱜ ᱨᱮᱱ ᱦᱚᱲ ᱟᱠᱚᱣᱟᱜ ᱠᱩᱠᱢᱩ ᱵᱚ ᱥᱟᱹᱨᱤᱭᱟ ᱟᱨ ᱚᱱᱟ ᱠᱷᱮᱞᱳᱰ ᱯᱩᱨᱟᱹᱣ ᱠᱟᱛᱮ ᱱᱚᱣᱟ ᱫᱷᱟᱹᱨᱛᱤ ᱠᱷᱚᱱ ᱵᱚ ᱵᱤᱫᱟᱹᱭ ᱞᱮᱱ ᱨᱮᱱᱟᱜ ᱟᱵᱚᱣᱟᱜ, ᱢᱟᱱᱮ ᱟᱵᱚᱣᱟᱜ ᱡᱤᱵᱚᱱ ᱨᱮᱱᱟᱜ ᱢᱤᱫᱴᱤᱡ ᱵᱷᱮᱞᱩ, ᱢᱩᱞᱞᱚ ᱛᱮᱭᱟᱨᱚᱜᱼᱟ, ᱦᱮᱸ ᱥᱮ᱾ ᱟᱨ ᱡᱩᱫᱤ ᱱᱚᱣᱟ ᱠᱷᱮᱞᱳᱰ ᱟᱠᱷᱲᱟ ᱨᱮ, ᱱᱚᱣᱟ ᱫᱷᱟᱹᱨᱛᱤ ᱨᱮ, ᱱᱚᱣᱟ ᱡᱟᱱᱟᱢ ᱨᱮ, ᱱᱚᱣᱟ ᱥᱨᱤᱥᱴᱤ ᱨᱮ ᱟᱵᱚ ᱡᱩᱫᱤ ᱟᱵᱚᱣᱟᱜ ᱰᱤᱭᱩᱴᱤ ᱵᱟᱝ ᱯᱩᱨᱟᱹᱣ ᱠᱟᱛᱮ ᱵᱚ ᱪᱟᱞᱟᱜᱼᱟ, ᱮᱱᱠᱷᱟᱱ ᱫᱚ ᱢᱟᱱᱮ ᱡᱤᱵᱚᱱ ᱛᱮᱫ ᱟᱫᱷᱩᱨᱟ ᱜᱮ ᱛᱟᱦᱮᱱᱟ᱾ ᱟᱵᱚ ᱪᱮᱫ ᱵᱟᱠᱷᱨᱟ ᱪᱟᱸᱫᱳ ᱵᱚᱸᱜᱟᱭ ᱵᱷᱮᱡᱟ ᱞᱮᱫ ᱵᱚᱱᱟ, ᱚᱱᱟ ᱯᱟᱵᱽᱞᱤᱠ ᱦᱚᱸ ᱵᱟᱠᱚ ᱴᱷᱤᱠᱟᱹ ᱫᱟᱲᱮᱭᱟᱜᱼᱟ, ᱟᱨ ᱟᱵᱚ ᱱᱤᱡᱮ ᱵᱚ ᱴᱷᱤᱠᱟᱹ ᱫᱟᱲᱮᱭᱟᱜ ᱠᱟᱱᱟ ᱪᱮ ᱵᱟᱵᱚ ᱴᱷᱤᱠᱟᱹ ᱫᱟᱲᱮᱭᱟᱜ ᱠᱟᱱᱟ, ᱚᱱᱟ ᱢᱟ ᱟᱞᱟᱜᱽ ᱠᱟᱛᱷᱟ ᱠᱟᱱᱟ᱾ ᱟᱫᱚ ᱱᱚᱣᱟ ᱞᱟᱭᱤᱯᱷ ᱪᱮᱫ ᱞᱮᱠᱟ ᱨᱮ ᱠᱟᱹᱡ ᱞᱚᱝ ᱴᱟᱭᱤᱢ, ᱠᱟᱹᱡ ᱞᱚᱝ ᱞᱟᱥᱴᱤᱝᱚᱜᱼᱟ, ᱪᱮᱫ ᱞᱮᱠᱟ ᱨᱮ ᱠᱟᱹᱡ ᱡᱟ ᱥᱟᱥᱴᱮᱱᱮᱵᱤᱞᱤᱴᱤ ᱠᱟᱹᱡ ᱵᱟᱲᱦᱟᱣ ᱧᱚᱜᱚᱜᱼᱟ, ᱚᱱᱟ ᱵᱟᱠᱷᱨᱟ ᱟᱵᱚ ᱠᱚ, ᱟᱨ ᱟᱹᱞᱤᱧ ᱦᱚᱸ ᱱᱚᱝᱠᱟᱱ ᱯᱨᱳᱜᱨᱟᱢ ᱞᱤᱧ ᱥᱟᱯᱲᱟᱣ ᱠᱟᱜ ᱠᱟᱱᱟ, ᱡᱮᱢᱚᱱ ᱱᱚᱣᱟ ᱠᱚᱨᱮᱱᱟᱜ ᱟᱹᱞᱤᱧ ᱵᱟᱹᱲᱛᱤ ᱱᱚᱞᱮᱡᱽ ᱞᱤᱧ ᱢᱮᱱᱟᱜᱼᱟ ᱛᱟᱹᱞᱤᱧ, ᱚᱱᱟ ᱫᱚ ᱵᱟᱹᱞᱤᱧ ᱢᱮᱱᱮᱫᱼᱟ, ᱠᱤᱱᱛᱩ ᱡᱟᱦᱟᱸ ᱛᱤᱱᱟᱹᱜ ᱟᱹᱞᱤᱧᱟᱜ ᱢᱮᱱᱟᱜᱼᱟ, ᱤᱱᱟᱹ ᱟᱯᱮ ᱠᱚᱞᱤᱧ ᱦᱟᱹᱴᱤᱧ ᱟᱯᱮᱭᱟ᱾ ᱟᱨ ᱚᱱᱟ ᱠᱷᱚᱱ ᱵᱟᱹᱲᱛᱤ ᱡᱟᱦᱟᱸᱭ ᱵᱚ ᱫᱚᱨᱠᱟᱨᱚᱜᱼᱟ, ᱡᱮᱢᱚᱱ ᱟᱹᱞᱤᱧᱟᱜ ᱦᱟᱹᱴᱤᱧ, ᱢᱟᱱᱮ ᱦᱟᱹᱴᱤᱧ ᱧᱩ ᱫᱟᱜ ᱛᱮ ᱦᱳᱭᱛᱳ ᱢᱚᱱᱮ ᱵᱟᱭ ᱢᱟᱨᱛᱚᱠᱚᱜᱼᱟ, ᱮᱱᱠᱷᱟᱱ ᱟᱨᱦᱚᱸ ᱩᱱᱤ ᱫᱚ ᱢᱟᱱᱮ ᱡᱷᱟᱨᱱᱟ ᱪᱮ ᱫᱚᱨᱭᱟᱭ ᱥᱮᱱ ᱫᱟᱲᱮᱭᱟᱜᱼᱟ, ᱚᱸᱰᱮ ᱡᱳᱜᱟᱡᱳᱜᱽ ᱮ ᱫᱚᱦᱚ ᱫᱟᱲᱮᱭᱟᱜᱼᱟ, ᱚᱸᱰᱮ ᱟᱨᱦᱚᱸ ᱢᱟᱱᱮ ᱟᱹᱞᱤᱧ ᱠᱷᱚᱱ ᱢᱟᱨᱟᱝ ᱢᱟᱨᱟᱝ ᱦᱚᱲ ᱠᱚᱴᱷᱮᱱ ᱩᱱᱤ ᱩᱱᱠᱩᱣᱟᱜ ᱯᱨᱳᱜᱨᱟᱢ ᱮ ᱧᱮᱞ ᱫᱟᱲᱮᱭᱟᱜᱼᱟ, ᱩᱱᱠᱩ ᱠᱚ ᱥᱟᱞᱟᱜ ᱨᱤᱞᱮᱥᱚᱱ ᱮ ᱫᱚᱦᱚ ᱫᱟᱲᱮᱭᱟᱜᱼᱟ᱾ ᱟᱨ ᱟᱹᱞᱤᱧ ᱴᱷᱮᱱ ᱡᱟᱦᱟᱸ ᱛᱤᱱᱟᱹᱜ ᱢᱮᱱᱟᱜᱼᱟ, ᱡᱟᱦᱟᱸ ᱛᱤᱱᱟᱹᱜ ᱟᱹᱞᱤᱧ ᱴᱷᱮᱱ ᱠᱳᱣᱟᱞᱤᱴᱤ ᱢᱮᱱᱟᱜᱼᱟ, ᱚᱱᱟ ᱟᱹᱞᱤᱧᱟᱜ ᱩᱭᱦᱟᱹᱨ ᱛᱟᱹᱞᱤᱧ ᱟᱯᱮ ᱠᱚ ᱞᱤᱧ ᱦᱟᱹᱴᱤᱧ ᱟᱯᱮᱭᱟ᱾ ᱟᱫᱚ ᱛᱮᱦᱮᱧ ᱱᱚᱣᱟ ᱱᱤᱨᱚᱲ ᱡᱤᱣᱤ ᱯᱨᱳᱜᱨᱟᱢ ᱨᱮ ᱟᱵᱚᱣᱟᱜ ᱵᱟᱝ, ᱟᱨ ᱵᱟᱝᱠᱷᱟᱱ ᱤᱧ ᱤᱧᱟᱹᱜ ᱟᱯᱮ ᱥᱟᱱᱟᱢ ᱦᱚᱲ ᱠᱚ ᱥᱟᱞᱟᱜ ᱛᱮ ᱦᱮᱞᱛᱷ ᱪᱮᱯᱴᱟᱨ ᱩᱯᱨᱮ ᱰᱤᱥᱠᱟᱥᱚᱱ ᱨᱮᱱᱟᱜ ᱛᱤᱱᱟᱹᱜ ᱜᱟᱱ ᱮᱡᱮᱱᱰᱟ ᱢᱮᱱᱟᱜᱼᱟ, ᱚᱱᱟ ᱮᱡᱮᱱᱰᱟ ᱢᱤᱫᱴᱤᱡ ᱞᱤᱥᱴ ᱞᱮᱠᱟᱞᱤᱧ ᱞᱤᱥᱴ ᱟᱠᱟᱫᱼᱟ, ᱥᱤᱨᱤᱭᱟᱞ ᱱᱚᱢᱵᱚᱨ ᱦᱤᱥᱟᱹᱵ ᱛᱮ᱾ ᱚᱱᱟ ᱦᱤᱥᱟᱹᱵ ᱛᱮᱜᱮ ᱛᱮᱦᱮᱧᱟᱜ ᱢᱟᱱᱮ ᱜᱟᱞᱚᱪ ᱫᱚ ᱢᱟᱲᱟᱝ ᱥᱮᱫ ᱪᱟᱹᱞᱩᱜᱼᱟ᱾ ᱟᱫᱚ ᱚᱱᱟ ᱮᱡᱮᱱᱰᱟ ᱜᱮ ᱱᱟᱥᱮ ᱞᱤᱧ ᱞᱟᱹᱭᱮᱫᱼᱟ, ᱦᱮᱸ ᱥᱮ᱾ ᱛᱮᱦᱮᱧᱟᱜ ᱱᱤᱨᱚᱲ ᱡᱤᱣᱤ ᱯᱨᱳᱜᱨᱟᱢ ᱨᱮ ᱡᱟᱦᱟᱸ ᱛᱤᱱᱟᱹᱜ ᱮᱡᱮᱱᱰᱟ ᱫᱚᱦᱚ ᱟᱠᱟᱱᱟ, ᱚᱱᱟ ᱨᱮᱱᱟᱜ ᱥᱤᱨᱤᱭᱟᱞ ᱱᱚᱢᱵᱚᱨ 1 ᱨᱮ ᱢᱮᱱᱟᱜᱼᱟ ᱛᱟᱵᱚ Failure of Ayurveda in modern society or modern age. ᱱᱤᱛᱚᱜᱟᱜ ᱡᱟᱦᱟᱸ ᱥᱳᱥᱟᱭᱴᱤ ᱪᱟᱞᱟᱜ ᱠᱟᱱᱟ, ᱚᱱᱟᱨᱮ ᱟᱭᱩᱨᱵᱮᱫᱟ ᱪᱮᱫ ᱞᱮᱠᱟᱨᱮ ᱯᱷᱮᱞᱚᱨᱚᱜ ᱠᱟᱱᱟ, ᱚᱱᱟ ᱵᱤᱥᱚᱭ ᱛᱮ᱾ ᱥᱮᱠᱮᱱᱰ ᱨᱮ ᱦᱩᱭᱩᱜ ᱠᱟᱱᱟ, 2 ᱱᱚᱢᱵᱚᱨ ᱥᱤᱨᱤᱭᱟᱞ ᱨᱮ, modern people versus Ayurveda. Ayurveda versus modern people, ᱢᱟᱱᱮ ᱱᱤᱛᱚᱜ ᱨᱮᱱ ᱟᱵᱚᱨᱮᱱ ᱥᱟᱱᱟᱢ ᱢᱟᱹᱱᱢᱤ ᱟᱨ ᱟᱭᱩᱨᱵᱮᱫᱟ, ᱱᱩᱠᱩᱣᱟᱜ ᱛᱟᱞᱢᱮᱞ ᱛᱟᱦᱮᱱ ᱠᱟᱱᱟ ᱪᱮ ᱵᱟᱝᱟ, ᱱᱩᱠᱩ ᱠᱚ ᱯᱚᱴᱟᱜ ᱠᱟᱱᱟ ᱪᱮ ᱵᱟᱠᱚ ᱯᱚᱴᱟᱜ ᱠᱟᱱᱟ, ᱟᱨ ᱪᱮ ᱯᱚᱴᱟᱣ ᱛᱮᱠᱚ ᱛᱟᱦᱮᱱ ᱠᱟᱱᱟ, ᱟᱠᱚᱣᱟᱜ ᱥᱟᱹᱜᱟᱹᱭ ᱪᱮᱫ ᱞᱮᱠᱟ ᱛᱟᱦᱮᱱ ᱠᱟᱱᱟ, ᱥᱟᱹᱜᱟᱹᱭ ᱥᱚᱢᱯᱚᱨᱠᱚ, ᱚᱱᱟ ᱵᱤᱥᱚᱭ ᱛᱮ ᱠᱟᱛᱷᱟ ᱢᱮᱱᱟᱜᱼᱟ᱾ ᱛᱷᱟᱨᱰ ᱨᱮ, ᱢᱟᱱᱮ ᱛᱮᱥᱟᱨ ᱨᱮ ᱦᱩᱭᱩᱜ ᱠᱟᱱᱟ ᱚᱨᱤᱡᱤᱱ ᱚᱯᱷ ᱦᱤᱭᱩᱢᱮᱱ, ᱢᱟᱱᱮ ᱢᱟᱹᱱᱢᱤᱭᱟᱜ ᱡᱟᱱᱟᱢ ᱛᱟᱵᱚ, ᱟᱨ ᱡᱟᱱᱟᱢ ᱦᱤᱥᱟᱹᱵ ᱛᱮ ᱟᱵᱚᱣᱟᱜ ᱵᱚᱰᱤ ᱴᱟᱭᱤᱯ, ᱟᱨ ᱪᱮᱫ ᱪᱮᱫ ᱠᱟᱹᱢᱤ ᱠᱟᱱᱟ ᱵᱚ, ᱪᱮᱫ ᱞᱮᱠᱟᱱ ᱯᱚᱨᱤᱵᱮᱥ ᱟᱵᱚ ᱵᱟᱠᱷᱨᱟ ᱫᱚᱨᱠᱟᱨ ᱦᱮᱸ ᱥᱮ᱾ 4 ᱱᱚᱢᱵᱚᱨ ᱥᱤᱨᱤᱭᱟᱞ ᱨᱮ ᱦᱩᱭᱩᱜ ᱠᱟᱱᱟ ᱯᱷᱩᱰᱤᱝ ᱮᱱᱰ ᱞᱟᱭᱤᱯᱷ ᱥᱴᱟᱭᱤᱞ᱾ ᱟᱵᱚ ᱪᱮᱫ ᱞᱮᱠᱟᱱ ᱡᱚᱢ ᱧᱩ ᱫᱚᱨᱠᱟᱨ, ᱪᱮᱫ ᱪᱮᱫ ᱡᱚᱢ ᱧᱩ ᱫᱚᱨᱠᱟᱨ, ᱪᱮᱫ ᱪᱮᱫ ᱡᱚᱢ ᱧᱩ ᱛᱮ ᱪᱮᱫ ᱪᱮᱫ ᱦᱚᱲᱢᱚ ᱨᱮ ᱵᱟᱲᱦᱟᱜᱼᱟ ᱟᱨ ᱠᱚᱢᱚᱜᱼᱟ, ᱚᱱᱟ ᱦᱩᱭᱱᱟ᱾ ᱟᱨ ᱞᱤᱵᱷᱤᱝ ᱥᱴᱟᱭᱤᱞ, ᱚᱠᱟ ᱞᱮᱠᱟᱱ ᱯᱚᱨᱤᱵᱮᱥ ᱨᱮᱵᱚ ᱛᱟᱦᱮᱱ ᱫᱚᱨᱠᱟᱨ ᱠᱟᱱᱟ, ᱚᱠᱟ ᱞᱮᱠᱟᱱ ᱯᱚᱨᱤᱵᱮᱥ ᱨᱮ, ᱦᱳᱭ, ᱫᱟᱠᱟ ᱫᱟᱜ ᱢᱟᱹᱰᱤ ᱟᱨ ᱵᱟᱝᱠᱷᱟᱱ ᱩᱛᱩ ᱵᱩᱞᱩᱝ ᱪᱷᱟᱰᱟ ᱟᱛᱮ, ᱨᱟᱱ ᱢᱩᱨᱜᱟᱹᱱ ᱪᱷᱟᱰᱟ ᱟᱛᱮ ᱛᱟᱦᱮᱱ ᱛᱮᱦᱚᱸ ᱚᱠᱟ ᱞᱮᱠᱟᱱ ᱯᱚᱨᱤᱵᱮᱥ ᱨᱮ ᱛᱟᱦᱮᱸ ᱞᱮᱱᱠᱷᱟᱱ ᱪᱮᱫ ᱵᱟᱲᱦᱟᱜᱼᱟ ᱦᱚᱲᱢᱚ ᱨᱮ ᱟᱨ ᱪᱮᱫ ᱜᱷᱟᱴᱟᱜᱼᱟ, ᱚᱱᱟ ᱦᱩᱭᱱᱟ ᱯᱷᱩᱰᱤᱝ ᱮᱱᱰ ᱞᱤᱵᱷᱤᱝ ᱥᱴᱟᱭᱤᱞ, ᱡᱟᱦᱟᱸ ᱠᱚ ᱢᱮᱛᱟᱜ ᱠᱟᱱᱟ ᱦᱤᱱᱫᱤ ᱛᱮ ᱟᱨ ᱵᱟᱝᱠᱷᱟᱱ ᱩᱲᱤᱭᱟ ᱛᱮ ᱟᱦᱟᱨ ᱟᱨ ᱵᱤᱦᱟᱨ, ᱟᱦᱟᱨ ᱵᱤᱦᱟᱨ᱾ ᱯᱷᱤᱯᱛᱷ ᱥᱤᱨᱤᱭᱟᱞ ᱨᱮ ᱦᱩᱭᱩᱜ ᱠᱟᱱᱟ six taste and their roles. ᱢᱟᱱᱮ ᱛᱩᱨᱩᱭ ᱜᱚᱴᱟᱝ ᱥᱤᱵᱤᱞ ᱟᱨ ᱚᱱᱟ ᱨᱮᱱᱟᱜ ᱪᱮᱫ ᱪᱮᱫ ᱦᱚᱲᱢᱚ ᱨᱮ ᱚᱠᱟ ᱞᱮᱠᱟᱭ ᱠᱟᱹᱢᱤᱭᱟ, ᱱᱚᱣᱟ ᱛᱩᱨᱩᱭ ᱜᱚᱴᱟᱝ ᱥᱤᱵᱤᱞ᱾ ᱚᱱᱟ ᱦᱩᱭᱱᱟ 5 ᱥᱤᱨᱤᱭᱟᱞ ᱱᱚᱢᱵᱚᱨ ᱨᱮ, 5th serial number. ᱟᱪᱪᱷᱟ, ᱱᱤᱛᱚᱜ ᱰᱤᱴᱮᱞ ᱵᱚ ᱰᱤᱥᱠᱟᱥᱚᱱᱟ ᱡᱮ ᱱᱚᱣᱟ ᱛᱮᱦᱮᱧᱟᱜ ᱮᱡᱮᱱᱰᱟ ᱨᱮ ᱮᱦᱚᱵ ᱨᱮ ᱛᱟᱵᱚ ᱢᱮᱱᱟᱜᱼᱟ ᱥᱤᱨᱤᱭᱟᱞ ᱱᱚᱢᱵᱚᱨ ᱨᱮ Failure of Ayurveda in modern society. ᱱᱤᱛᱚᱜᱟᱜ ᱥᱚᱢᱚᱭ ᱨᱮ ᱟᱭᱩᱨᱵᱮᱫᱟ ᱯᱷᱮᱞᱚᱨᱚᱜ ᱠᱟᱱᱟ, ᱚᱱᱟ ᱨᱮᱱᱟᱜ ᱠᱟᱨᱚᱱ ᱪᱮᱫ ᱠᱟᱱᱟ? ᱦᱮᱸ ᱪᱮ? ᱚᱱᱟ ᱨᱮᱱᱟᱜ ᱠᱟᱨᱚᱱ ᱫᱚ ᱟᱹᱰᱤ ᱯᱨᱚᱠᱟᱨ ᱢᱮᱱᱟᱜᱼᱟ ᱪᱮ᱾ ᱢᱮᱱ ᱠᱟᱨᱚᱱ ᱡᱩᱫᱤ ᱛᱮᱦᱮᱧ ᱞᱤᱧ ᱞᱟᱹᱭ ᱥᱚᱫᱚᱨᱟ, ᱮᱱᱠᱷᱟᱱ ᱥᱟᱱᱟᱢ ᱦᱚᱲ ᱠᱚ ᱥᱟᱞᱟᱜ ᱢᱟᱱᱮ ᱵᱟᱹᱭᱨᱤ ᱛᱮᱭᱟᱨᱚᱜ ᱯᱟᱲᱟᱣ ᱟᱹᱞᱤᱧᱟ᱾ ᱟᱨ ᱚᱱᱟ ᱵᱷᱤᱛᱟᱹᱨ ᱨᱮ ᱟᱵᱚ ᱥᱤᱥᱴᱮᱢ ᱛᱟᱵᱚ ᱢᱮᱱᱟᱜᱼᱟ, ᱚᱱᱟ ᱵᱷᱤᱛᱟᱹᱨ ᱨᱮ ᱟᱵᱚᱣᱟᱜ ᱥᱚᱨᱠᱟᱨ ᱢᱮᱱᱟᱭᱟ, ᱩᱱᱤ ᱥᱟᱞᱟᱜ ᱩᱱᱤᱭᱟᱜ ᱵᱤᱨᱩᱫᱽ ᱨᱮ ᱛᱟᱦᱮᱱ ᱯᱟᱲᱟᱜᱼᱟ᱾ ᱦᱮᱸ ᱥᱮ? ᱢᱟᱱᱮ ᱱᱚᱣᱟ ᱱᱤᱛᱚᱜᱟᱜ ᱥᱚᱢᱟᱡᱽ ᱫᱚ ᱦᱩᱭᱱᱟ ᱚᱞᱚᱜ ᱯᱟᱲᱦᱟᱣ ᱥᱚᱢᱟᱡᱽ᱾ ᱱᱚᱣᱟ ᱥᱚᱢᱟᱡᱽ ᱨᱮ ᱟᱵᱚ ᱠᱚ ᱞᱟᱹᱭ ᱟᱠᱟᱫ ᱵᱚᱱᱟ, ᱞᱮᱴᱠᱟ ᱠᱷᱚᱱ ᱟᱵᱚ ᱠᱚ ᱥᱤᱠᱷᱟᱹᱣ ᱵᱚᱱᱟ ᱥᱠᱩᱞ ᱠᱚᱨᱮ, ᱢᱟᱱᱮ ᱟᱞᱮ ᱩᱲᱤᱥᱥᱟ ᱨᱮᱦᱚᱸ ᱠᱚ ᱥᱤᱠᱷᱟᱹᱣ ᱠᱚᱣᱟ ᱡᱮ ଜ୍ୱର ହେଲେ କ'ଣ କରିବ, ᱨᱩᱣᱟᱹᱜ ᱠᱷᱟᱱᱮᱢ ᱪᱮᱫ ᱮᱢ ᱪᱤᱠᱟᱹᱭᱟ? ଜ୍ୱର ହେଲେ ଡାକ୍ତରଖାନାକୁ ଯିବ, ᱢᱟᱱᱮ ᱨᱩᱣᱟᱹᱜ ᱠᱷᱟᱱᱮᱢ ᱰᱟᱠᱛᱚᱨ ᱚᱲᱟᱜ ᱪᱟᱞᱟᱜ ᱢᱮ᱾ ᱟᱪᱪᱷᱟ, ᱱᱚᱣᱟ ᱨᱮᱢᱟ ᱵᱟᱠᱚ ᱢᱮᱛᱟ ᱵᱚᱱ ᱠᱟᱱᱟ ᱪᱤᱞᱤ ᱰᱟᱠᱛᱚᱨ ᱴᱷᱮᱱᱮᱢ ᱪᱟᱞᱟᱜᱼᱟ᱾ ᱰᱟᱠᱛᱚᱨ ᱢᱟ ᱟᱹᱰᱤ ᱯᱨᱚᱠᱟᱨ ᱟᱠᱚ, ᱮᱞᱳᱯᱮᱛᱷᱤᱠ ᱰᱟᱠᱛᱚᱨ ᱢᱮᱱᱟᱜ ᱠᱚᱣᱟ, ᱟᱭᱩᱨᱵᱮᱫᱤᱠ ᱰᱚᱠᱴᱚᱨ ᱢᱮᱱᱟᱜ ᱠᱚᱣᱟ, ᱦᱳᱢᱤᱭᱳᱯᱮᱛᱷᱤᱠ ᱰᱚᱠᱴᱚᱨ ᱢᱮᱱᱟᱜ ᱠᱚᱣᱟ, ᱤᱭᱩᱱᱟᱱᱤ ᱰᱚᱠᱴᱚᱨ ᱢᱮᱱᱟᱜ ᱠᱚᱣᱟ, ᱱᱮᱪᱟᱨᱳᱯᱮᱛᱷᱤ ᱢᱮᱱᱟᱜ ᱠᱚᱣᱟ᱾ ᱚᱱᱠᱟ ᱰᱟᱠᱴᱚᱨ ᱡᱟᱦᱟᱸᱭ ᱨᱩᱣᱟᱹᱜ ᱠᱟᱱᱟᱢ ᱟᱢ ᱪᱟᱞᱟᱜ ᱢᱮ ᱰᱟᱠᱴᱚᱨ ᱠᱷᱟᱱᱟ᱾ ᱮᱱᱠᱷᱟᱱ ᱞᱮᱴᱠᱟ ᱠᱷᱚᱱ ᱱᱚᱣᱟ ᱜᱮᱠᱚ ᱪᱮᱫ ᱟᱠᱟᱫ ᱵᱚᱱᱟ᱾ ᱟᱵᱚ ᱥᱟᱱᱛᱟᱲ ᱢᱟᱹᱱᱢᱤ ᱠᱚᱣᱟᱜ ᱠᱤᱪᱷᱩ ᱜᱟᱱ ᱰᱤᱢᱮᱨᱤᱴᱥ ᱢᱮᱱᱟᱜᱼᱟ, ᱠᱤᱪᱷᱩ ᱜᱟᱱ ᱠᱟᱹᱭ ᱛᱟᱵᱚ ᱢᱮᱱᱟᱜᱼᱟ᱾ ᱟᱵᱚ ᱫᱚ, ᱟᱵᱚ ᱥᱟᱱᱛᱟᱲ ᱠᱚᱣᱟᱜ ᱠᱟᱹᱭ ᱫᱚ ᱱᱚᱣᱟ ᱠᱟᱱᱟ ᱡᱮ, ᱟᱨ ᱠᱷᱟᱥ ᱠᱚᱨᱮ ᱠᱤ ᱱᱚᱣᱟ ᱯᱨᱳᱜᱨᱟᱢ ᱫᱚ ᱟᱹᱞᱤᱧ ᱫᱚ ᱥᱟᱱᱟᱢ ᱦᱚᱲ ᱠᱚ ᱵᱟᱠᱷᱨᱟ ᱜᱮᱞᱤᱧ ᱛᱮᱭᱟᱨᱮᱜᱼᱟ, ᱡᱮᱢᱚᱱ ᱡᱟᱦᱟᱸᱭ ᱠᱚᱫᱚ ᱟᱵᱚ ᱥᱟᱱᱛᱟᱲ ᱵᱷᱟᱥᱟ ᱠᱚ ᱵᱩᱡᱷᱟᱹᱜ ᱠᱟᱱᱟ, ᱩᱱᱠᱩ ᱵᱟᱠᱷᱨᱟ ᱞᱤᱧ ᱛᱮᱭᱟᱨᱮᱜᱼᱟ᱾ ᱟᱨ ᱥᱟᱱᱛᱟᱲ ᱮᱠᱞᱟ ᱠᱟᱛᱷᱟ ᱫᱚ ᱵᱟᱝᱟ, ᱥᱟᱱᱛᱟᱲᱮᱱ, ᱞᱟᱲᱠᱟᱭᱮᱱ, ᱢᱩᱸᱰᱟᱹᱭᱮᱱ, ᱴᱟᱹᱱᱰᱤᱭᱟᱹᱭᱮᱱ, ᱦᱮᱸ ᱪᱮ? ᱟᱨ ᱵᱟᱝ ᱡᱟᱦᱟᱸᱭ ᱮᱴᱟᱜ ᱫᱤᱠᱩ ᱦᱚᱲ ᱠᱚᱦᱚᱸ ᱡᱩᱫᱤ ᱟᱵᱚ ᱥᱟᱱᱛᱟᱲ ᱫᱤᱠᱩ ᱵᱚᱭᱦᱟ ᱠᱚᱠᱚ ᱵᱩᱡᱷᱟᱹᱜ ᱠᱟᱱᱟ, ᱡᱟᱦᱟᱸᱭ ᱠᱚ ᱛᱟᱵᱚ, ᱟᱵᱚ ᱡᱚᱛᱚ ᱜᱮ ᱵᱚᱭᱦᱟ ᱞᱮᱠᱟ ᱜᱮ ᱢᱮᱱᱟᱜ ᱵᱚᱱᱟ, ᱩᱱᱠᱩ ᱠᱚ ᱵᱟᱠᱷᱨᱟ ᱦᱚᱸ ᱠᱟᱱᱟ᱾ ᱟᱹᱞᱤᱧᱟᱜ ᱚᱱᱟᱨᱮ ᱠᱳᱭ ᱯᱷᱤᱞᱤᱝ ᱫᱚ ᱵᱟᱹᱱᱩᱜᱼᱟ᱾ ᱠᱤᱱᱛᱩ ᱠᱷᱟᱥ ᱠᱚᱨᱮ ᱜᱮ ᱥᱟᱱᱛᱟᱲ ᱵᱚᱭᱦᱟ ᱠᱚᱣᱟᱜ ᱞᱤᱧ ᱢᱮᱱᱟ, ᱥᱟᱱᱛᱟᱲ ᱵᱚᱭᱦᱟ ᱠᱚᱣᱟᱜ ᱠᱟᱹᱭ ᱫᱚ ᱱᱚᱣᱟ ᱠᱟᱱᱟ, ᱟᱵᱚ ᱫᱚ ᱢᱟᱨᱟᱝ ᱢᱟᱨᱟᱝ ᱯᱨᱳᱜᱨᱟᱢ ᱠᱚ ᱢᱤᱢᱤᱫ ᱫᱷᱟᱣ ᱵᱚ ᱚᱨᱜᱟᱱᱟᱭᱤᱡᱟ, ᱡᱮᱢᱚᱱ ᱡᱤᱞ ᱡᱚᱢ ᱠᱚ, ᱦᱮᱸ ᱪᱮ, ᱫᱚᱥᱚᱱ ᱠᱚ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱱᱚᱣᱟ ᱫᱚᱥᱚᱱ ᱠᱚᱨᱮ, ᱢᱟᱱᱮ, ᱟᱹᱰᱤ ᱡᱳᱨ ᱡᱚᱢᱚᱠ ᱮᱱᱮᱡ ᱥᱮᱨᱮᱧ ᱦᱩᱭᱩᱜᱼᱟ, ᱡᱤᱞ ᱡᱚᱢ, ᱫᱚᱥᱚᱱ ᱠᱚ ᱮᱢᱟᱱ ᱠᱚ, ᱢᱟᱱᱮ ᱢᱟᱨᱟᱝ ᱢᱟᱨᱟᱝ ᱯᱨᱳᱜᱨᱟᱢ ᱠᱚ, ᱛᱤᱱᱟᱹᱜ ᱜᱟᱱ ᱱᱚᱝᱠᱟ ᱯᱟᱛᱟ ᱞᱮᱠᱟᱱ ᱯᱨᱳᱜᱨᱟᱢ ᱠᱚ ᱦᱩᱭᱩᱜᱼᱟ᱾ ᱡᱤᱞ ᱡᱚᱢ ᱯᱨᱳᱜᱨᱟᱢ ᱠᱚ ᱟᱹᱰᱤ ᱡᱚᱢᱚᱠ ᱦᱩᱭᱩᱜᱼᱟ, ᱮᱱᱮᱡ ᱥᱮᱨᱮᱧ ᱦᱩᱭᱩᱜᱼᱟ, ᱦᱚᱲ ᱵᱚ ᱡᱟᱣᱨᱟ ᱠᱚᱣᱟ, ᱯᱮᱲᱟ ᱵᱚ ᱱᱮᱣᱛᱟ ᱠᱚᱣᱟ, ᱢᱟᱱᱮ ᱞᱟᱠᱷᱮ ᱞᱟᱠᱷᱮ ᱦᱚᱲ ᱠᱚ ᱦᱤᱡᱩᱜᱼᱟ᱾ ᱟᱨ ᱢᱤᱫᱴᱤᱡ ᱯᱚᱨᱤᱵᱟᱨ ᱨᱮ, ᱢᱤᱫᱴᱤᱡ ᱯᱷᱮᱢᱤᱞᱤ ᱨᱮ ᱠᱚᱢ ᱥᱮ ᱠᱚᱢ 12 ᱚᱲᱟᱜ ᱜᱟᱱ ᱯᱮᱲᱟ ᱵᱚᱱ ᱱᱮᱣᱛᱟ ᱠᱚᱣᱟ, 15 ᱚᱲᱟᱜ ᱜᱟᱱ ᱯᱮᱲᱟ ᱵᱚᱱ ᱱᱮᱣᱛᱟ ᱠᱚᱣᱟ᱾ ᱟᱨ ᱱᱮᱣᱛᱟ ᱠᱚᱣᱟ ᱵᱚᱱ, ᱱᱟᱯᱟᱭ ᱠᱟᱛᱷᱟ ᱠᱟᱱᱟ᱾ ᱵᱚᱭᱦᱟ ᱯᱮᱲᱟ ᱥᱟᱱᱟᱢ ᱜᱮ ᱧᱮᱯᱮᱞ ᱞᱟᱹᱠᱛᱤᱜ ᱠᱟᱱᱟ, ᱦᱮᱸ ᱥᱮ? ᱟᱨ ᱱᱚᱣᱟ ᱯᱨᱳᱜᱨᱟᱢ ᱨᱮ ᱴᱮᱱᱴ ᱵᱚ ᱟᱹᱜᱩᱭᱟ, ᱢᱟᱭᱤᱠ ᱵᱚ ᱟᱹᱜᱩᱭᱟ, ᱢᱟᱨᱟᱝ ᱢᱟᱨᱟᱝ ᱰᱤᱡᱮ ᱵᱚᱠᱥ ᱵᱚ ᱟᱹᱜᱩᱭᱟ, ᱠᱟᱹᱥᱤ ᱵᱚ ᱜᱚᱡ ᱠᱚᱣᱟ, ᱥᱤᱢ ᱵᱚ ᱜᱚᱡ ᱠᱚᱣᱟ, ᱢᱟᱱᱮ ᱢᱮᱨᱚᱢ ᱵᱚ ᱜᱚᱡ ᱠᱚᱣᱟ, ᱟᱹᱰᱤ ᱯᱨᱚᱠᱟᱨ, ᱢᱟᱱᱮ ᱥᱮᱛᱟᱜ ᱟᱹᱭᱩᱵ ᱮᱱᱮᱡ ᱥᱮᱨᱮᱧ ᱦᱩᱭᱩᱜᱼᱟ, ᱯᱮ ᱫᱤᱱ ᱜᱟᱱ, ᱢᱟᱱᱮ ᱩᱱᱫᱷᱤ ᱠᱟᱛᱮ ᱦᱚᱸᱵᱚ ᱮᱱᱮᱡ ᱥᱮᱨᱮᱧᱟ᱾ ᱛᱚ ᱦᱚᱲ ᱦᱚᱲ ᱢᱤᱢᱤᱫᱴᱮᱡ ᱯᱚᱨᱤᱵᱟᱨ ᱨᱮ ᱟᱵᱚ ᱯᱮᱲᱟ ᱵᱚ ᱱᱮᱣᱛᱟ ᱠᱚᱣᱟ᱾ ᱟᱪᱪᱷᱟ, ᱱᱩᱠᱩ ᱯᱮᱲᱟ ᱱᱮᱣᱛᱟ ᱠᱟᱛᱮ ᱯᱚᱨᱤᱵᱟᱨ ᱯᱤᱪᱷᱤ ᱠᱚᱢ ᱥᱮ ᱠᱚᱢ 80,000, 90,000 ᱴᱟᱠᱟ ᱛᱟᱵᱚ ᱠᱷᱚᱨᱪᱟᱜᱼᱟ᱾ ᱟᱨ ᱫᱚᱦᱲᱟ ᱱᱳᱴ ᱯᱮ ᱵᱚᱭᱦᱟ ᱠᱚ ᱛᱟᱵᱚ, ᱢᱤᱫᱴᱤᱡ ᱯᱷᱮᱢᱤᱞᱤ ᱨᱮ 80,000, 90,000, 80,000, ᱱᱤᱭᱟᱨ ᱮᱵᱟᱣᱩᱴ 90,000 ᱯᱩᱭᱥᱟᱹ ᱠᱷᱚᱨᱪᱟᱜᱼᱟ᱾ ᱟᱹᱰᱤ ᱨᱟᱹᱥᱠᱟᱹ ᱜᱮ, ᱟᱹᱰᱤ ᱡᱚᱢᱚᱠ ᱜᱮ, ᱟᱹᱰᱤ ᱮᱱᱮᱡ ᱥᱮᱨᱮᱧ ᱜᱮ᱾ ᱤᱠᱷᱟᱹᱱ ᱢᱤᱫᱴᱤᱡ ᱦᱚᱲ ᱡᱩᱫᱤ ᱛᱟᱵᱚ ᱚᱱᱟ ᱯᱨᱳᱜᱨᱟᱢ ᱠᱚ ᱪᱟᱵᱟᱭᱮᱱᱟ, ᱟᱨ ᱵᱟᱝᱠᱷᱟᱱ ᱚᱱᱟ ᱯᱨᱳᱜᱨᱟᱢ ᱟᱹᱣᱨᱤ ᱥᱮᱴᱮᱨᱚᱜ ᱢᱟᱲᱟᱝ ᱨᱮᱦᱚᱸ ᱢᱤᱫ ᱦᱚᱲ ᱛᱟᱵᱚ ᱡᱩᱫᱤ ᱨᱩᱣᱟᱹᱭᱮᱱᱟᱭ, ᱯᱷᱟᱥᱴ ᱵᱚ ᱪᱮᱥᱴᱟᱭᱟ ᱟᱵᱚ ᱜᱚᱵᱷᱢᱮᱱᱴ ᱦᱚᱥᱯᱤᱴᱟᱞ ᱪᱟᱞᱟᱜ ᱵᱟᱠᱷᱨᱟ᱾ ᱜᱚᱵᱷᱢᱮᱱᱴ ᱦᱚᱥᱯᱤᱴᱟᱞ ᱢᱟᱱᱮ ᱚᱸᱰᱮ ᱯᱷᱤ ᱦᱚᱸ ᱯᱚᱞᱟ ᱛᱮᱜᱮ, ᱟᱨ ᱨᱟᱱ ᱦᱚᱸ ᱯᱚᱞᱟ ᱛᱮᱜᱮ, ᱥᱟᱠᱥᱮᱥ ᱦᱚᱸ ᱯᱚᱞᱟ ᱛᱮᱜᱮ, ᱟᱨ ᱯᱷᱮᱞᱚᱨ ᱦᱚᱸ ᱯᱚᱞᱟ ᱛᱮᱜᱮ, ᱡᱚᱛᱚᱣᱟᱜ ᱯᱚᱞᱟ ᱛᱮ ᱩᱛᱟᱹᱨ ᱵᱚ ᱠᱷᱚᱡᱚᱜᱼᱟ᱾ ᱩᱱ ᱡᱚᱦᱚᱜ ᱛᱟᱵᱚ ᱪᱮᱫ ᱪᱤᱠᱟᱹᱭᱮᱱᱟ, ᱯᱩᱭᱥᱟᱹ ᱠᱚᱫᱚ ᱱᱟᱜ ᱵᱟᱹᱱᱩᱜ ᱟᱱᱟ, ᱯᱩᱭᱥᱟᱹ ᱠᱷᱚᱨᱪᱟ ᱦᱚᱸ ᱵᱟᱭ ᱥᱟᱱᱟ ᱵᱚᱱᱟ᱾ ᱟᱨ ᱡᱩᱫᱤ ᱢᱤᱫ ᱦᱚᱲ ᱨᱟᱱᱮ ᱡᱚᱢ ᱦᱚᱪᱚ ᱵᱚᱱᱟ, ᱱᱩᱱᱟᱹᱜ ᱰᱷᱮᱨ ᱨᱟᱱᱤᱧ ᱡᱚᱢᱟ? ᱟᱨᱮ, ᱨᱟᱱ ᱡᱚᱡᱚᱢ ᱦᱚᱲ ᱢᱟ ᱱᱚᱝᱠᱟ ᱱᱚᱝᱠᱟ ᱠᱚ ᱠᱟᱛᱷᱟᱭᱟ, ᱡᱮᱢᱚᱱ ᱨᱟᱱ ᱫᱚ ᱵᱟᱹᱵᱤᱱ ᱮᱢᱟᱭ ᱠᱟᱱᱟ, ᱪᱮᱫ ᱪᱚᱝ ᱢᱤᱫᱴᱤᱡ, ᱢᱟᱱᱮ, ᱢᱤᱫᱴᱤᱡ ᱡᱷᱟᱵᱟ ᱠᱚ ᱟᱛᱮ ᱵᱤᱱ ᱠᱟᱹᱢᱤ ᱦᱚᱪᱚᱭᱮ ᱠᱟᱱ ᱞᱮᱠᱟ᱾ ᱱᱩᱠᱩ ᱨᱟᱱ ᱡᱚᱢ ᱯᱮᱥᱮᱱᱴ ᱠᱚ ᱢᱟᱠᱚ ᱱᱚᱝᱠᱟᱱᱟ, ᱟᱨ ᱯᱮᱥᱮᱱᱴ ᱵᱟᱝ ᱨᱮᱦᱚᱸ ᱥᱟᱫᱷᱟᱨᱚᱱ ᱢᱟᱹᱱᱢᱤ, ᱢᱟᱱᱮ, ᱢᱤᱫᱴᱤᱡ ᱥᱟᱫᱷᱟᱨᱚᱱ, ᱢᱟᱱᱮ, ᱱᱩᱱᱟᱹᱜ ᱰᱷᱮᱨ ᱨᱟᱱ, ᱟᱪᱪᱷᱟ, ᱢᱩᱥᱠᱤᱞ ᱠᱟᱛᱷᱟ᱾ ᱱᱚᱣᱟ ᱠᱷᱚᱱ ᱵᱮᱥᱟ ᱠᱚ ᱯᱟᱹᱨᱣᱟᱹ ᱧᱩ ᱦᱚᱲ᱾ ᱯᱟᱹᱨᱣᱟᱹ ᱧᱩ ᱦᱚᱲ ᱫᱚ ᱱᱟᱜ ᱥᱟᱸᱜᱮ ᱛᱟᱵᱚ ᱫᱩᱲᱩᱵ ᱢᱟ ᱢᱤᱫᱴᱤᱡ ᱯᱟᱨᱴᱤ ᱨᱮ, ᱵᱟᱠᱷᱟᱱ ᱢᱤᱫᱴᱤᱡ, ᱛᱮᱦᱮᱧ ᱢᱤᱫᱴᱤᱡ ᱯᱨᱳᱜᱨᱟᱢ ᱵᱚ ᱫᱚᱦᱚ ᱠᱟᱜᱼᱟ, ᱪᱚᱞᱚ ᱟᱡ ᱛᱷᱚᱲᱟ, ᱢᱟᱱᱮ, ᱤᱵᱷᱤᱱᱤᱝ ᱟᱣᱟᱨ ᱨᱮ ᱠᱟᱹᱡ ᱵᱚ ᱧᱩ ᱵᱟᱲᱟ ᱧᱚᱜᱟ, ᱦᱮᱸ ᱥᱮ᱾ ᱯᱟᱸᱪ ᱥᱟᱛ ᱡᱚᱱ ᱦᱚᱲ ᱵᱚ ᱫᱩᱲᱩᱵ ᱮᱱᱟ, ᱢᱤᱫᱴᱷᱮᱱ ᱧᱩᱭᱮᱫᱼᱟ ᱵᱚ ᱯᱟᱹᱨᱣᱟᱹ᱾ ᱚᱱᱟ ᱵᱷᱤᱛᱟᱹᱨ ᱠᱷᱚᱱ ᱡᱚᱛᱚ ᱦᱚᱲ ᱵᱚ ᱥᱚᱢᱟᱱ ᱥᱚᱢᱟᱱ ᱵᱚ ᱦᱟᱹᱴᱤᱧᱮᱜᱼᱟ᱾ ᱢᱤᱫᱴᱤᱡ ᱦᱚᱲ ᱱᱟᱜ ᱚᱠᱚᱭ ᱠᱚᱢ ᱫᱷᱟᱨᱟ ᱯᱟᱹᱨᱣᱟᱹ ᱮᱢᱟᱭ ᱵᱤᱱ, ᱚᱱᱟ ᱫᱚ ᱡᱩᱫᱤ ᱠᱚᱲᱟ ᱠᱟᱱ ᱠᱷᱟᱱᱮ ᱟᱹᱰᱤ ᱢᱟᱨᱟᱝ ᱫᱩᱥᱢᱟᱱᱤ ᱦᱩᱭᱱᱟ, ᱯᱨᱮᱥᱴᱤᱡᱽ ᱵᱟᱭ ᱧᱟᱢ ᱞᱮᱫᱟ, ᱞᱚᱥ ᱠᱟᱱᱟ ᱛᱟᱭ ᱯᱨᱮᱥᱴᱤᱡᱽ᱾ ᱡᱮ ᱟᱠᱚ ᱫᱚ ᱵᱮᱥᱤ ᱵᱮᱥᱤ ᱠᱚ ᱧᱩ ᱠᱮᱜᱼᱟ, ᱤᱧ ᱫᱚ ᱠᱚᱢ ᱠᱚ ᱮᱢᱟ ᱫᱤᱧᱟ᱾ ᱟᱨ ᱡᱩᱫᱤ ᱠᱩᱲᱤ ᱠᱟᱱᱟᱭ, ᱮᱱᱠᱷᱟᱱ ᱫᱚ ᱛᱟᱵᱚ ᱰᱟᱹᱱ ᱫᱷᱟᱨᱟ ᱵᱩᱲᱦᱤ ᱛᱟᱦᱮᱱ ᱠᱷᱟᱱ ᱩᱱᱤ ᱫᱚ ᱟᱫᱚ, ᱢᱟᱱᱮ, ᱛᱟᱭᱱᱚᱢ ᱤᱱᱟᱹ ᱦᱤᱞᱳᱜ ᱠᱷᱚᱱᱮ ᱦᱤᱝᱥᱟᱹ ᱠᱟᱱᱟ᱾ ᱱᱚᱣᱟ ᱤᱧ ᱫᱚ ᱠᱚᱢ ᱠᱤᱫᱤᱧᱟ ᱠᱚ ᱯᱟᱹᱨᱣᱟᱹ᱾ ᱟᱪᱪᱷᱟ, ᱱᱚᱣᱟ ᱢᱟ ᱛᱮᱦᱮᱧᱟᱜ ᱧᱩ ᱨᱮᱱᱟᱜ ᱠᱟᱛᱷᱟ ᱠᱟᱱᱟ᱾ ᱟᱨ ᱛᱟᱨᱟ ᱛᱟᱨᱟ ᱧᱩ ᱦᱚᱲ ᱫᱚ ᱢᱮᱱᱟᱜ ᱠᱚᱣᱟ, ᱩᱱᱠᱩ ᱫᱚ ᱢᱟᱱᱮ ᱥᱮᱛᱟᱜ ᱠᱷᱚᱱ ᱟᱹᱭᱩᱵ ᱫᱷᱟᱹᱵᱤᱡ ᱠᱚ ᱧᱩᱭᱟ᱾ ᱛᱤᱱᱟᱹᱜ ᱠᱚ ᱧᱩᱭᱟ ᱚᱱᱟ ᱨᱮᱱᱟᱜ ᱦᱤᱥᱟᱹᱵ ᱵᱟᱝᱟ᱾ ᱚᱠᱟ ᱚᱠᱟ ᱡᱚᱠᱷᱚᱱ ᱫᱚ 7 ᱫᱤᱱ ᱫᱟᱠᱟ ᱵᱟᱠᱚ ᱡᱚᱢ ᱠᱟᱜᱼᱟ, ᱚᱠᱟ ᱚᱠᱟ ᱡᱚᱠᱷᱚᱱ ᱫᱚ 15 ᱫᱤᱱ ᱨᱮᱸᱜᱮᱡ ᱛᱮᱠᱚ ᱛᱟᱦᱮᱱᱟ᱾ ᱚᱱᱟ ᱯᱟᱹᱨᱣᱟᱹ ᱨᱮᱱᱟᱜ ᱩᱱᱟᱹᱜ ᱮᱱᱟᱨᱡᱤ ᱢᱮᱱᱟᱜᱼᱟ, ᱢᱟᱱᱮ ᱞᱟᱥᱴ ᱵᱮᱲᱟ ᱨᱮ ᱡᱤᱵᱚᱱ ᱵᱚᱨᱚᱱᱮ ᱤᱫᱤᱭᱟ, ᱠᱤᱱᱛᱩ ᱛᱷᱟᱠᱟᱣ ᱫᱚ ᱦᱚᱴᱟᱛ ᱫᱚ ᱵᱟᱭ ᱛᱷᱟᱠᱟᱣ ᱵᱮᱱᱟ, ᱯᱩᱨᱟᱹ ᱮᱠᱫᱚᱢ ᱮᱠᱴᱤᱵᱷ ᱜᱮ ᱫᱚᱦᱚ ᱠᱟᱜ ᱵᱮᱱᱟ, ᱦᱮᱸ ᱥᱮ? ᱯᱩᱨᱟᱹ ᱥᱢᱟᱨᱴ ᱜᱮ, ᱮᱠᱴᱤᱵᱷ ᱜᱮ, ᱡᱚᱛᱚᱣᱟᱜ ᱢᱮᱱᱴᱮᱱ ᱠᱟᱛᱮ ᱛᱟᱦᱮᱱᱟ᱾ ᱛᱚ ᱩᱱᱤ ᱯᱟᱹᱨᱣᱟᱹ ᱡᱩᱫᱤ ᱠᱚᱢ ᱮᱢᱟᱭ ᱵᱤᱱ, ᱩᱱᱤ ᱛᱤᱥ ᱦᱚᱸ ᱵᱟᱭ ᱢᱮᱱᱟ, "ᱱᱩᱱᱟᱹᱜ ᱯᱟᱹᱨᱣᱟᱹ ᱧᱩ ᱯᱟᱲᱟᱣᱟᱹᱧ ᱠᱟᱱᱟ, ᱡᱮ ᱯᱟᱹᱨᱣᱟᱹ ᱠᱚᱢ ᱮᱢᱟᱹᱧ ᱯᱮ", ᱤᱧ ᱫᱚ ᱚᱱᱟ ᱠᱚᱫᱚ ᱩᱱᱟᱹᱜ ᱫᱚ ᱵᱟᱠᱚ ᱢᱮᱱᱟ᱾ ᱚᱸᱰᱮ ᱫᱚ ᱤᱧ ᱵᱟᱠᱚ ᱮᱢᱟᱫᱤᱧᱟ ᱪᱮᱫᱟᱜ ᱥᱟᱞᱟ, ᱤᱧ ᱠᱚ ᱠᱚᱢ ᱠᱤᱫᱤᱧᱟ, ᱤᱧᱟᱹᱜ ᱪᱮᱫ ᱯᱨᱮᱥᱴᱤᱡᱽ ᱵᱟᱹᱱᱩᱜᱼᱟ? ᱢᱟᱱᱮ ᱟᱠᱚ ᱟᱠᱚ ᱫᱚᱠᱚ ᱧᱩ ᱠᱮᱜᱼᱟ ᱵᱮᱥ ᱵᱮᱥ, ᱤᱧ ᱫᱚᱠᱚ ᱠᱚᱢ ᱠᱤᱫᱤᱧᱟ᱾ ᱤᱧ ᱠᱚᱢ ᱧᱩᱭᱟᱹᱧ᱾ ᱩᱱᱤ ᱢᱟᱛᱟᱲ ᱦᱚᱲ ᱱᱩᱠᱩ ᱯᱮᱥᱮᱱᱴ ᱠᱷᱚᱱ ᱫᱚ ᱩᱱᱤ ᱵᱟᱦᱟᱫᱩᱨ ᱫᱷᱟᱨᱟ ᱜᱮᱭᱟ᱾ ᱩᱱᱤ ᱛᱤᱥ ᱦᱚᱸ ᱵᱟᱭ ᱢᱮᱱᱟ ᱡᱮ ᱤᱧ ᱫᱚ ᱠᱚᱢᱤᱧ ᱧᱩᱭᱟ, ᱢᱟᱱᱮ ᱠᱚᱢ ᱤᱢᱟᱹᱧ ᱯᱮ, ᱩᱱᱟᱹᱜ ᱰᱷᱮᱨ ᱯᱟᱹᱨᱣᱟᱹ ᱧᱮᱞᱛᱮ ᱤᱧ ᱵᱚᱨᱚᱜ ᱠᱟᱹᱱᱟᱹᱧ, ᱪᱮᱫ ᱞᱮᱠᱟᱛᱤᱧ ᱧᱩᱭᱟ ᱱᱚᱣᱟ ᱯᱟᱹᱨᱣᱟᱹ? ᱩᱱᱤ ᱢᱟᱛᱟᱲ ᱦᱚᱲ, ᱩᱱᱤ ᱟᱨᱦᱚᱸ ᱵᱟᱦᱟᱫᱩᱨ ᱜᱮᱭᱟ ᱱᱩᱠᱩ ᱠᱷᱚᱱ᱾ ᱩᱱᱤᱭᱟᱜ ᱥᱟᱠᱨᱤᱯᱷᱤᱠᱮᱥᱚᱱ ᱢᱤᱫᱴᱤᱡ, ᱢᱟᱱᱮ ᱟᱵᱚ ᱫᱤᱥᱚᱢ ᱵᱟᱧᱪᱟᱣ ᱵᱟᱠᱷᱨᱟ, ᱢᱟᱱᱮ ᱱᱩᱠᱩ ᱛᱟᱵᱚ ᱡᱟᱣᱟᱱ ᱥᱚᱭᱱᱤᱠ ᱡᱟᱦᱟᱸᱭ ᱡᱤᱵᱚᱱ ᱠᱚ ᱮᱢ ᱜᱚᱫᱟ ᱥᱤᱢᱟᱹ ᱨᱮ, ᱚᱱᱠᱟ ᱞᱮᱠᱟ ᱯᱟᱹᱨᱣᱟᱹ ᱧᱩ ᱛᱮ ᱵᱚᱨᱚᱱ ᱩᱱᱠᱩ ᱦᱚᱸ ᱥᱚᱭᱱᱤᱠ ᱵᱟᱨᱟᱵᱟᱨᱤ ᱜᱮᱭᱟ ᱠᱚ, ᱯᱟᱹᱨᱣᱟᱹ ᱵᱟᱠᱷᱨᱟ ᱡᱤᱵᱚᱱ ᱠᱚ ᱮᱢ ᱜᱚᱫ ᱠᱟᱜᱼᱟ, ᱦᱮᱸ ᱥᱮ? ᱮᱱ ᱨᱮᱦᱚᱸ ᱟᱨ ᱱᱩᱠᱩ ᱯᱮᱥᱮᱱᱴ ᱦᱚᱲ ᱫᱚ, ᱟᱨ ᱵᱟᱝᱠᱷᱟᱱ ᱫᱚ ᱯᱮᱥᱮᱱᱴᱚᱜ ᱠᱟᱱᱟᱭ, ᱟᱨ ᱵᱟᱝᱠᱷᱟᱱ ᱡᱟᱦᱟᱸᱭ ᱨᱟᱱ ᱫᱚᱨᱠᱟᱨ, ᱩᱱᱤ ᱫᱚ ᱵᱚᱨᱚ ᱛᱮ ᱨᱟᱱ ᱧᱮᱞ ᱛᱮᱜᱮ ᱢᱟᱲᱟᱝ ᱮ ᱫᱟᱜ ᱠᱚᱫᱚᱢ ᱦᱟᱛᱟᱣᱟ᱾ ᱟᱨ ᱵᱟᱝᱠᱷᱟᱱ ᱚᱠᱟ ᱞᱮᱠᱟ ᱢᱟᱭᱤᱱᱰ ᱥᱮᱴᱚᱜᱼᱟ ᱛᱟᱭ, ᱚᱠᱚᱭ ᱠᱚ ᱢᱮᱛᱟᱭ ᱠᱷᱟᱱ ᱩᱱᱟᱹᱜ ᱨᱟᱱ ᱪᱟ ᱡᱚᱢ ᱯᱟᱲᱟᱣ ᱠᱟᱱᱟ, ᱵᱚᱨᱚ ᱤᱫᱤᱜᱼᱟ ᱤᱱᱟᱹᱜ ᱠᱷᱟᱱ ᱜᱮ, ᱢᱟᱱᱮ, ᱵᱟᱵᱟᱨᱮ, ᱨᱤᱭᱮᱠᱥᱚᱱ ᱮᱱᱟᱹᱧ, ᱦᱟᱱᱟ ᱮᱱᱟᱹᱧ, ᱱᱟᱣᱟ ᱮᱱᱟᱹᱧ᱾ ᱟᱡᱟᱜ ᱡᱮᱢᱚᱱ ᱱᱚᱞᱮᱡᱽ ᱛᱟᱭ, ᱯᱨᱚᱯᱷᱮᱥᱚᱱᱟᱞ ᱡᱟᱦᱟᱸᱭ ᱢᱮᱱᱟᱜ ᱵᱚᱱᱟ ᱱᱚᱣᱟ ᱞᱟᱭᱤᱱ ᱨᱮ, ᱩᱱᱤ ᱠᱷᱚᱱ ᱦᱚᱸ ᱵᱮᱥᱤ ᱱᱚᱞᱮᱡᱽ ᱛᱟᱭ ᱢᱮᱱᱟᱜᱼᱟ, ᱨᱤᱭᱮᱠᱥᱚᱱ ᱜᱚᱫᱚᱜᱼᱟᱭ᱾ ᱯᱟᱹᱨᱣᱟᱹ ᱛᱮᱫᱚ ᱵᱟᱭ ᱨᱤᱭᱮᱠᱥᱚᱱᱚᱜᱼᱟ, ᱵᱟᱹᱲᱤᱡ ᱡᱤᱱᱤᱥ ᱡᱚᱢ ᱛᱮᱫᱚ ᱛᱤᱥ ᱦᱚᱸ ᱵᱟᱭ ᱨᱤᱭᱮᱠᱥᱚᱱᱚᱜᱼᱟ᱾ ᱵᱮᱥ ᱡᱤᱱᱤᱥ ᱡᱚᱢ ᱛᱮᱫᱚ ᱠᱷᱟᱹᱞᱤ ᱨᱤᱭᱮᱠᱥᱚᱱ ᱜᱚᱫᱚᱜᱼᱟᱭ, ᱵᱟᱭ ᱡᱚᱢ ᱥᱟᱱᱟᱧ ᱠᱟᱱᱟ, ᱦᱮᱣᱮᱨᱤᱧ ᱠᱟᱱᱟ, ᱫᱩᱱᱤᱭᱟᱹ ᱱᱟᱴᱚᱠ᱾ ᱮᱱᱠᱷᱟᱱ ᱟᱵᱚ ᱫᱚ ᱪᱮᱫ ᱵᱚ ᱪᱤᱠᱟᱹᱭᱟ? ᱨᱩᱣᱟᱹᱭᱮᱱ ᱠᱷᱟᱱᱮ ᱢᱟᱹᱱᱢᱤ ᱜᱚᱵᱷᱢᱮᱱᱴ ᱦᱚᱥᱯᱤᱴᱟᱞ ᱵᱚ ᱵᱷᱮᱡᱟ ᱠᱟᱭᱟ᱾ ᱮᱱᱠᱷᱟᱱ ᱚᱸᱰᱮ ᱯᱚᱞᱟ ᱨᱟᱱ, ᱢᱟᱱᱮ ᱠᱚᱢ ᱫᱷᱟᱨᱟ ᱵᱟᱨᱭᱟ ᱯᱮᱭᱟ ᱨᱟᱱ ᱮ ᱮᱢᱟ, ᱢᱤᱫᱴᱤᱡ ᱵᱟᱨᱭᱟ ᱜᱟᱱ᱾ ᱤᱱᱟᱹ ᱦᱚᱲ ᱫᱩᱱᱤᱭᱟᱹ ᱥᱤᱥᱴᱮᱢ ᱛᱮ ᱠᱷᱟᱨᱟᱯ ᱪᱟᱵᱟ ᱟᱠᱟᱱᱟ, ᱠᱤᱰᱱᱤ ᱵᱤᱢᱟᱨᱚᱜ ᱠᱟᱱᱟ, ᱠᱮᱱᱥᱟᱨᱚᱜ ᱠᱟᱱᱟ, ᱪᱤᱠᱟᱹᱜ ᱠᱟᱱᱟ, ᱚᱱᱟ ᱨᱮᱱᱟᱜ ᱢᱟᱱᱮ ᱟᱹᱰᱤ ᱰᱷᱮᱨ ᱠᱟᱨᱚᱱ ᱛᱟᱭ ᱛᱟᱦᱮᱱᱟ ᱵᱚᱰᱤ ᱨᱮ᱾ 15ᱴᱤ ᱯᱨᱚᱵᱞᱮᱢ ᱛᱟᱦᱮᱱᱟ, 10ᱴᱤ, ᱪᱷᱚᱭᱴᱤ, ᱥᱟᱛᱴᱤ ᱰᱤᱥᱚᱨᱰᱟᱨᱥ ᱛᱟᱦᱮᱱᱟ, ᱦᱮᱸ ᱥᱮ᱾ ᱡᱩᱫᱤ ᱰᱤᱴᱮᱞᱥ ᱵᱤᱱ ᱴᱮᱥᱴᱟ, ᱩᱱᱟᱹᱜ ᱰᱷᱮᱨ ᱯᱨᱚᱵᱞᱮᱢ ᱛᱟᱭ ᱥᱳᱭᱟᱭ, ᱮᱠᱫᱚᱢ ᱚᱱᱟ ᱪᱤᱱᱛᱟᱹ ᱜᱮᱵᱤᱱ ᱵᱩᱡᱷᱟᱹᱣ ᱜᱚᱫᱟ᱾ ᱩᱱᱤ ᱢᱮᱱᱟ, ᱢᱤᱫᱴᱤᱡ ᱵᱟᱝᱠᱷᱟᱱ ᱵᱟᱨᱭᱟ ᱵᱚᱰᱤᱠᱟ ᱡᱚᱢᱛᱮ, ᱵᱟᱨᱭᱟ ᱴᱮᱵᱞᱮᱴ ᱡᱚᱢᱛᱮ ᱤᱧ ᱵᱮᱥᱚᱜᱼᱟ᱾ ᱮᱱᱠᱷᱟᱱ ᱯᱷᱟᱥᱴ ᱦᱩᱭᱱᱟ, ᱢᱟᱱᱮ ᱜᱚᱵᱷᱢᱮᱱᱴ ᱰᱚᱠᱴᱚᱨ ᱴᱷᱮᱱ ᱮ ᱪᱟᱞᱟᱜᱼᱟ, ᱜᱚᱵᱷᱢᱮᱱᱴ ᱦᱚᱥᱯᱤᱴᱟᱞ᱾ ᱤᱧ ᱫᱚ ᱵᱟᱹᱧ ᱢᱮᱱᱟ ᱟᱞᱚᱯᱮ ᱪᱟᱞᱟᱜ ᱢᱟ, ᱤᱧ ᱫᱚ ᱱᱚᱣᱟᱧ ᱢᱮᱱᱟ, ᱡᱟᱦᱟᱸᱭ ᱛᱟᱵᱚ ᱯᱩᱭᱥᱟᱹ ᱠᱚ ᱛᱟᱵᱚ ᱢᱚᱴᱮ ᱜᱮ ᱵᱟᱭ ᱠᱩᱲᱟᱹᱣ ᱩᱛᱟᱹᱨ ᱠᱟᱱᱟ, ᱨᱮᱸᱜᱮᱡ ᱩᱛᱟᱹᱨ ᱜᱮᱭᱟ ᱵᱚ ᱰᱷᱮᱨ ᱜᱮ, ᱟᱵᱚ ᱟᱨ ᱦᱚᱨ ᱰᱟᱦᱟᱨ ᱵᱟᱹᱱᱩᱜ ᱩᱱᱟᱹᱜ, ᱮᱱᱠᱷᱟᱱ ᱜᱚᱵᱷᱢᱮᱱᱴ ᱦᱚᱥᱯᱤᱴᱟᱞ ᱨᱮᱵᱚ ᱪᱟᱞᱟᱜᱼᱟ, ᱵᱚ ᱨᱟᱱ ᱦᱚᱪᱚᱜᱼᱟ, ᱚᱱᱟ ᱫᱚ ᱴᱷᱤᱠ ᱜᱮᱭᱟ᱾ ᱡᱟᱦᱟᱸᱭᱟᱜ ᱯᱩᱭᱥᱟᱹ ᱢᱮᱱᱟᱜᱼᱟ, ᱡᱟᱦᱟᱸᱭ ᱛᱟᱵᱚ ᱢᱟᱱᱮ ᱯᱨᱳᱜᱨᱟᱢᱮ ᱚᱨᱜᱟᱱᱟᱭᱤᱡᱽ ᱮᱜᱼᱟ, ᱡᱤᱞ ᱡᱚᱢ ᱠᱚ, ᱢᱟᱨᱟᱝ ᱢᱟᱨᱟᱝ ᱯᱟᱛᱟ ᱞᱮᱠᱟᱱ ᱡᱤᱱᱤᱥ ᱠᱚ, ᱢᱟᱨᱟᱝ ᱢᱟᱨᱟᱝ ᱯᱮᱲᱟ ᱱᱮᱣᱛᱟ ᱦᱩᱭᱩᱜ ᱠᱟᱱᱟ, ᱮᱠᱫᱚᱢ ᱠᱚᱢ ᱥᱮ ᱠᱚᱢ 80-90 ᱦᱟᱡᱟᱨ ᱴᱟᱠᱟ, ᱱᱚᱝᱠᱟ ᱜᱮ ᱨᱟᱹᱥᱠᱟᱹ ᱛᱮᱵᱚ ᱢᱟᱱᱮ ᱠᱷᱚᱨᱪᱟ ᱠᱟᱜ ᱠᱟᱱᱟ ᱮᱱᱮᱡ ᱥᱮᱨᱮᱧ ᱠᱚᱛᱮ᱾ ᱵᱟᱨ-ᱯᱮ ᱫᱤᱱ ᱵᱟᱵᱚ ᱡᱟᱹᱯᱤᱫᱮᱜᱼᱟ, ᱧᱤᱫᱟᱹ ᱵᱚ ᱮᱱᱮᱡ ᱟᱠᱟ ᱵᱚ ᱛᱟᱦᱮᱱ ᱠᱟᱱᱟ᱾ ᱩᱱᱠᱩ ᱦᱚᱲ ᱠᱚ ᱨᱩᱣᱟᱹᱜ ᱵᱮᱲᱟ ᱨᱮᱫᱚ ᱞᱮᱴᱠᱟᱭᱮᱱ ᱪᱮ ᱢᱟᱨᱟᱝ ᱦᱚᱲᱮᱱ ᱜᱚᱵᱷᱢᱮᱱᱴ ᱦᱚᱥᱯᱤᱴᱟᱞ ᱠᱚ ᱪᱟᱞᱟᱜᱼᱟ᱾ ᱟᱪᱪᱷᱟ, ᱜᱚᱵᱷᱢᱮᱱᱴ ᱦᱚᱥᱯᱤᱴᱟᱞ ᱪᱟᱞᱟᱜ ᱟᱨ ᱵᱟᱝ ᱪᱟᱞᱟᱜ ᱢᱟᱱᱟ ᱫᱚ ᱵᱟᱹᱧ ᱢᱮᱱᱟ, ᱪᱟᱞᱟᱜ ᱢᱟᱵᱚ ᱜᱚᱵᱷᱢᱮᱱᱴ ᱦᱚᱥᱯᱤᱴᱟᱞ, ᱯᱩᱭᱥᱟᱹ ᱵᱟᱹᱱᱩᱜ ᱠᱷᱟᱱ ᱪᱟᱞᱟᱜ ᱞᱟᱹᱠᱛᱤ ᱠᱟᱱᱟ᱾ ᱠᱤᱱᱛᱩ ᱦᱟᱱᱟ ᱡᱚᱦᱚᱜ ᱠᱷᱟᱱ ᱯᱩᱭᱥᱟᱹ ᱦᱩᱭᱩᱜ ᱠᱟᱱᱟ, ᱱᱚᱣᱟ ᱡᱚᱦᱚᱜ ᱠᱷᱟᱱ ᱵᱟᱭ ᱦᱩᱭᱩᱜ ᱠᱟᱱᱟ᱾ ᱦᱮᱸ ᱪᱮ? ᱟᱪᱪᱷᱟ, ᱜᱚᱵᱷᱢᱮᱱᱴ ᱦᱚᱥᱯᱤᱴᱟᱞ ᱨᱮ ᱪᱮᱫ ᱠᱚ ᱪᱤᱠᱟᱹᱭᱟ? ᱢᱟᱨᱟᱝ ᱫᱷᱟᱨᱟ ᱵᱮᱢᱟᱨ ᱦᱩᱭ ᱠᱟᱱᱟ, ᱱᱚᱰᱮ PHC, CHC ᱠᱷᱚᱱ ᱥᱚᱵ ᱰᱤᱵᱷᱤᱡᱚᱱᱟᱞ ᱦᱚᱥᱯᱤᱴᱟᱞ ᱮ ᱴᱨᱟᱱᱥᱯᱷᱟᱨ ᱠᱟᱱᱟ᱾ ᱚᱸᱰᱮ ᱠᱷᱚᱱ ᱢᱤᱫᱴᱤᱡ ᱢᱟᱨᱟᱝ ᱫᱷᱟᱨᱟ ᱦᱟᱱᱮ ᱠᱚᱴᱚᱠ ᱵᱷᱮᱞᱳᱨ ᱥᱮᱫ, ᱚᱠᱟ ᱥᱮᱫ ᱟᱵᱚ ᱳᱰᱤᱥᱟ ᱨᱮᱫᱚ ᱚᱱᱛᱮ ᱠᱚ ᱤᱭᱟᱹ ᱠᱟᱵᱤᱱᱟ, ᱨᱮᱯᱷᱟᱨᱮᱱᱥ ᱠᱟᱵᱤᱱᱟ ᱠᱚ, ᱡᱮᱢᱚᱱ ᱟᱹᱰᱤ ᱢᱟᱨᱟᱝ ᱚᱯᱟᱨᱮᱥᱚᱱ ᱛᱟᱵᱮᱱ ᱦᱩᱭᱩᱜ ᱞᱟᱹᱜᱤᱫ᱾ ᱢᱤᱫᱴᱤᱡ ᱢᱮᱰᱤᱥᱤᱱ ᱡᱚᱢ ᱵᱟᱠᱷᱨᱟ ᱵᱤᱱ ᱪᱟᱞᱟᱜᱼᱟ ᱦᱟᱸᱰᱮ, ᱚᱱᱟ ᱯᱮᱨᱟᱥᱤᱴᱟᱢᱚᱞ ᱜᱮ, ᱵᱟᱝᱠᱷᱟᱱ ᱯᱮᱱᱴᱟᱯᱨᱟᱡᱚᱞ ᱜᱮ, ᱵᱟᱝᱠᱷᱟᱱ ᱪᱮᱫ ᱪᱚᱝ ᱢᱤᱫᱴᱤᱡ ᱚᱯᱷᱞᱚᱠᱥᱟᱥᱤᱱ ᱡᱚᱢ ᱵᱟᱠᱷᱨᱟ, ᱱᱟᱣᱟ ᱧᱩᱛᱩᱢ ᱛᱮ, ᱱᱟᱣᱟ ᱵᱨᱟᱱᱰ, ᱱᱟᱣᱟ ᱠᱳᱢᱯᱟᱱᱤᱭᱟᱜ ᱤᱱᱟᱹ ᱥᱮᱢ ᱠᱚᱢᱯᱳᱡᱤᱥᱚᱱ ᱡᱚᱢ ᱵᱟᱠᱷᱨᱟ ᱟᱹᱵᱤᱱ ᱠᱚᱴᱚᱠ ᱥᱮ ᱵᱷᱮᱞᱳᱨ ᱪᱟᱞᱟᱣ ᱛᱮᱵᱤᱱ ᱦᱤᱡᱩᱜᱼᱟ᱾ ᱮᱱᱠᱷᱟᱱ ᱱᱚᱰᱮ ᱟᱵᱚ ᱵᱚ ᱪᱟᱞᱟᱜᱼᱟ ᱯᱷᱚᱞᱟ ᱨᱟᱱ ᱡᱚᱢ ᱵᱟᱠᱷᱨᱟ ᱜᱚᱵᱷᱢᱮᱱᱴ ᱦᱚᱥᱯᱤᱴᱟᱞ ᱨᱮ, ᱩᱱᱤ ᱟᱨᱦᱚᱸ ᱱᱚᱰᱮ ᱠᱷᱚᱱ ᱥᱚᱵ ᱰᱤᱵᱷᱤᱡᱚᱱᱟᱞ ᱤᱭᱟᱹ ᱵᱚᱱᱟ, ᱨᱮᱯᱷᱟᱨ ᱵᱚᱱᱟ, ᱟᱨᱦᱚᱸ ᱦᱟᱱᱛᱮ ᱱᱟᱛᱮ, ᱦᱟᱱᱛᱮ ᱱᱟᱛᱮ᱾ ᱮᱱᱠᱷᱟᱱ ᱢᱤᱫᱴᱤᱡ ᱯᱮᱥᱮᱱᱴ ᱱᱚᱰᱮ ᱟᱹᱵᱤᱱ PHC, primary health centre ᱨᱮᱵᱤᱱ ᱪᱟᱞᱟᱣᱮᱱᱟ, ᱚᱸᱰᱮ ᱠᱷᱚᱱ ᱠᱚ CHC ᱠᱮᱫ ᱵᱤᱱᱟ, ᱪᱮ ᱵᱟᱝᱠᱷᱟᱱ ᱟᱨᱦᱚᱸ ᱥᱚᱵ ᱰᱤᱵᱷᱤᱡᱚᱱᱟᱞ ᱦᱚᱥᱯᱤᱴᱟᱞ ᱠᱚ ᱵᱷᱮᱡᱟ ᱵᱤᱱᱟ, ᱚᱸᱰᱮ ᱪᱮᱫ ᱠᱚ ᱧᱮᱞ ᱵᱟᱲᱟ ᱠᱮᱫ ᱵᱤᱱᱟ ᱛᱤᱱᱟᱹᱜ ᱫᱤᱱ ᱜᱟᱱ, ᱟᱨ ᱵᱟᱝᱠᱷᱟᱱ ᱮ ᱢᱮᱛᱟ ᱵᱤᱱᱟ ᱦᱮᱰᱠᱩᱣᱟᱴᱟᱨ ᱪᱟᱞᱟᱜ ᱵᱤᱱ᱾ ᱦᱮᱰᱠᱩᱣᱟᱴᱟᱨ ᱨᱮ ᱛᱤᱱᱟᱹᱜ ᱫᱤᱱᱤᱧ ᱧᱮᱞ ᱵᱟᱲᱟ ᱠᱮᱫ ᱵᱤᱱᱟ, ᱮᱢᱟᱱ ᱵᱟᱲᱟ ᱠᱮᱫ ᱵᱤᱱᱟ, ᱟᱨ ᱵᱟᱝᱟ, ᱢᱮᱛᱟ ᱵᱤᱱᱟ, ᱠᱚᱴᱚᱠ ᱵᱟᱝᱠᱷᱟᱱ ᱵᱷᱮᱞᱳᱨ ᱚᱠᱟ ᱥᱮᱫ ᱠᱚᱪᱚᱝ ᱪᱟᱞᱟᱜ ᱵᱤᱱ ᱦᱤᱡᱩᱜᱼᱟ᱾ ᱚᱱᱛᱮ ᱠᱚ ᱪᱟᱞᱟᱣ ᱦᱤᱡᱩᱜᱼᱟ᱾ ᱪᱟᱞᱟᱣ ᱦᱮᱡ ᱠᱟᱛᱮ ᱞᱟᱥᱴ ᱨᱮ ᱩᱱᱟᱹᱜ ᱦᱚᱲ ᱛᱮᱠᱚ ᱨᱟᱱ ᱠᱟᱭᱟ, ᱩᱱᱤᱭᱟᱜ ᱦᱚᱲᱢᱚ ᱢᱤᱫᱴᱤᱡ ᱞᱟᱵᱚᱨᱮᱴᱚᱨᱤ ᱠᱚ ᱛᱮᱭᱟᱨ ᱴᱷᱤᱠ ᱠᱟᱜᱼᱟ, ᱢᱟᱱᱮ ᱡᱟᱦᱟᱸ ᱞᱮᱠᱟ ᱢᱤᱫᱴᱤᱡ ᱡᱟᱦᱟᱱᱟᱜ ᱨᱟᱱ, ᱢᱟᱱᱮ ᱢᱤᱫᱴᱤᱡ ᱯᱚᱨᱤᱠᱠᱷᱟ ᱵᱟᱠᱷᱨᱟ, ᱟᱨ ᱵᱟᱝᱠᱷᱟᱱ ᱢᱤᱫᱴᱤᱡ ᱠᱮᱢᱮᱥᱴᱨᱤ ᱞᱟᱵᱚᱨᱮᱴᱚᱨᱤ ᱡᱟᱦᱟᱸ ᱞᱮᱠᱟ ᱠᱚ ᱞᱟᱵᱚᱨᱮᱴᱚᱨᱤ ᱛᱟᱵᱚ ᱛᱟᱦᱮᱱ ᱠᱟᱱᱟ, ᱩᱱᱤᱭᱟᱜ ᱵᱚᱰᱤ ᱫᱚ ᱛᱟᱭ ᱢᱤᱫᱴᱤᱡ ᱞᱟᱵ ᱠᱟᱱᱟ, ᱞᱟᱵᱚᱨᱮᱴᱚᱨᱤ ᱠᱚ ᱛᱮᱭᱟᱨ ᱠᱮᱜᱼᱟ᱾ ᱟᱨ ᱚᱸᱰᱮ ᱡᱚᱛᱚ ᱦᱚᱲ ᱟᱠᱚᱣᱟᱜ ᱵᱤᱨᱫᱟᱹ ᱠᱚ ᱴᱮᱥᱴ ᱠᱮᱜᱼᱟ᱾ ᱚᱱᱠᱟ ᱚᱱᱠᱟᱛᱮ ᱮᱠᱫᱚᱢ ᱢᱩᱪᱟᱹᱫ ᱥᱮᱫ ᱮ ᱪᱟᱞᱟᱣᱮᱱᱟ, ᱦᱟᱱᱟ ᱤᱭᱟᱹ ᱵᱷᱮᱞᱳᱨ ᱥᱮᱫ ᱪᱮ ᱚᱠᱟ ᱥᱮᱫ ᱮ ᱪᱟᱞᱟᱣᱮᱱᱟ᱾ ᱚᱸᱰᱮ ᱞᱟᱥᱴ ᱨᱮᱠᱚ ᱢᱮᱛᱟᱭᱟ, ᱟᱠᱚ ᱚᱲᱟᱜ ᱨᱮᱱ ᱠᱚ ᱢᱮᱛᱟ ᱠᱚᱣᱟ, "ᱫᱩ, ᱱᱤᱛᱚᱜ ᱫᱚ ᱵᱟᱭ ᱜᱟᱱᱚᱜᱼᱟ, ᱚᱲᱟᱜ ᱤᱫᱤᱭᱮ ᱯᱮ, ᱡᱟᱦᱟᱸᱭ ᱜᱮ ᱡᱚᱢ ᱥᱟᱱᱟᱭᱮ ᱠᱟᱱᱟ ᱮᱢᱟᱭ ᱯᱮ, ᱢᱩᱪᱟᱹᱫ ᱮᱱᱟ ᱱᱤᱛᱚᱜ᱾" ᱟᱪᱪᱷᱟ, ᱱᱚᱣᱟ ᱢᱟ ᱮᱱᱤ ᱯᱮᱥᱮᱱᱴ ᱵᱟᱠᱷᱨᱟ, ᱟᱨᱦᱚᱸ ᱦᱟᱲᱟᱢ ᱵᱩᱲᱦᱤ ᱠᱚᱫᱚ ᱛᱟᱹᱦᱩ ᱵᱟᱠᱚ ᱠᱷᱚᱨᱪᱟ ᱟᱠᱚ ᱠᱟᱱᱟ, 70-80 ᱦᱟᱡᱟᱨ ᱪᱮ ᱱᱚᱝᱠᱟ ᱡᱷᱚᱢ ᱡᱷᱚᱢ ᱯᱮᱲᱟ ᱠᱚ ᱦᱤᱡᱩᱜᱼᱟ, ᱡᱟᱦᱟᱸ ᱞᱮᱠᱟ ᱵᱚᱱ ᱱᱮᱣᱛᱟ ᱠᱚᱣᱟ, ᱢᱤᱫᱴᱤᱡ ᱵᱩᱰᱷᱤ ᱮᱨᱟ ᱛᱟᱱᱟᱜ ᱮ ᱨᱩᱣᱟᱹᱜ ᱢᱟ, ᱚᱠᱚᱭ ᱦᱚᱸ ᱵᱟᱠᱚ ᱦᱮᱡᱼᱟ ᱞᱟᱹᱭ ᱟᱠᱚ ᱠᱷᱟᱱ᱾ ᱵᱟᱠᱷᱟᱱ ᱱᱚᱣᱟ ᱦᱩᱭᱩᱜᱼᱟ, ᱟᱨᱮ ᱱᱩᱭ ᱵᱩᱲᱦᱤ ᱮᱨᱟ ᱪᱮ ᱦᱟᱲᱟᱢ ᱦᱚᱲ ᱜᱚᱡ ᱮᱱᱟᱭ, ᱜᱚᱡ ᱦᱚᱪᱚᱣᱟᱱᱟᱭ, ᱱᱩᱭ ᱥᱟᱨᱟ ᱪᱮᱫ ᱠᱟᱹᱢᱤ ᱨᱮ ᱞᱟᱜᱟᱜᱼᱟ ᱱᱤᱛᱚᱜ? ᱟᱵᱚ ᱠᱚᱲᱟ ᱠᱩᱲᱤ ᱦᱚᱲ, ᱟᱵᱚ ᱪᱟᱹᱠᱨᱤ ᱠᱟᱱᱟ ᱵᱚ, ᱠᱚᱣᱟᱴᱟᱨ ᱨᱮᱵᱚ ᱛᱟᱦᱮᱸ ᱠᱚᱜᱼᱟ, ᱢᱚᱥᱛᱤ ᱨᱮᱵᱚ ᱛᱟᱦᱮᱱᱟ, ᱩᱱᱤ ᱵᱩᱲᱦᱤ ᱨᱩᱣᱟᱹᱜ ᱠᱟᱱᱟᱭ, ᱥᱟᱞᱟ ᱩᱱᱤ ᱦᱟᱲᱟᱢ᱾ ᱱᱤᱛᱚᱜ ᱩᱱᱤ ᱨᱟᱱ ᱵᱮᱥᱮ ᱨᱮᱦᱚᱸ ᱪᱮᱫ ᱠᱟᱹᱢᱤ ᱨᱮ ᱵᱟᱭ ᱞᱟᱜᱟᱜᱼᱟ, ᱪᱮᱫ ᱠᱟᱹᱢᱤ ᱨᱮ ᱞᱟᱜᱟᱜᱼᱟ ᱩᱱᱤ ᱫᱚ? ᱩᱱᱤᱭᱟᱜ ᱢᱟᱱᱮ ᱟᱨ ᱮᱠᱥᱯᱟᱭᱨᱤ ᱰᱮᱴ ᱦᱩᱭᱱᱟ 10-15 ᱥᱟᱞ, ᱤᱱᱟᱹ ᱵᱷᱤᱛᱟᱹᱨ ᱨᱮ ᱵᱮᱠᱟᱨ ᱡᱚᱢᱟᱭ ᱫᱤᱱ ᱜᱮ, ᱟᱨ ᱱᱚᱝᱠᱟ ᱫᱤᱱ ᱜᱮ ᱯᱨᱚᱵᱞᱮᱢ ᱠᱨᱤᱭᱮᱴᱚᱜᱼᱟ, ᱫᱤᱱ ᱜᱮ ᱯᱩᱭᱥᱟᱹ ᱦᱟᱱᱟ ᱱᱟᱣᱟ ᱠᱷᱚᱨᱪᱟ ᱵᱟᱲᱟ, ᱜᱚᱡ ᱦᱚᱪᱚᱣᱟᱱ, ᱜᱚᱵᱷᱢᱮᱱᱴ ᱦᱚᱥᱯᱤᱴᱟᱞ ᱵᱷᱮᱡᱟ ᱠᱟᱭ ᱢᱟ᱾ ᱚᱸᱰᱮ ᱠᱷᱚᱱ, ᱟᱪᱪᱷᱟ, ᱜᱚᱵᱷᱢᱮᱱᱴ ᱦᱚᱥᱯᱤᱴᱟᱞ ᱵᱚ ᱵᱷᱮᱡᱟᱭᱟ᱾ ᱤᱧᱟᱹᱜ ᱠᱟᱛᱷᱟᱧ ᱢᱮᱱᱮᱫᱼᱟ ᱡᱮ ᱟᱵᱚ ᱢᱟᱹᱱᱢᱤ ᱢᱟᱹᱱᱢᱤ ᱵᱷᱤᱛᱟᱹᱨ ᱨᱮ ᱢᱤᱫᱴᱤᱡ ᱯᱚᱨᱤᱵᱟᱨ ᱛᱟᱵᱚ ᱢᱮᱱᱟᱜᱼᱟ, ᱢᱤᱫᱴᱤᱡ ᱠᱚᱲᱟ ᱟᱨ ᱵᱟᱝᱠᱷᱟᱱ ᱢᱤᱫᱴᱤᱡ ᱠᱩᱲᱤ, ᱵᱟᱝᱠᱷᱟᱱ ᱡᱟᱦᱟᱸᱭ ᱜᱮ ᱠᱚᱲᱟ ᱦᱚᱲ ᱥᱮᱬᱟ ᱞᱮᱱᱠᱷᱟᱱᱮ ᱵᱟᱯᱞᱟᱜᱼᱟ, ᱵᱟᱯᱞᱟ ᱞᱮᱱᱠᱷᱟᱱᱮ ᱵᱟᱨᱭᱟ ᱯᱷᱮᱢᱤᱞᱤ ᱞᱤᱝᱠᱚᱜᱼᱟ, ᱯᱷᱨᱮᱱᱰᱥᱤᱯᱚᱜᱼᱟ᱾ ᱢᱤᱫᱴᱤᱡ ᱦᱩᱭᱱᱟ ᱛᱟᱭ ᱱᱟᱹᱭᱦᱟᱹᱨ ᱟᱨ ᱢᱤᱫᱴᱤᱡ ᱦᱩᱭᱱᱟ ᱟᱭᱳ ᱵᱟᱵᱟ᱾ ᱤᱱᱟᱹ ᱵᱟᱨᱭᱟ ᱵᱷᱤᱛᱟᱹᱨ᱾ ᱛᱚ ᱱᱚᱣᱟ ᱵᱟᱨᱭᱟ ᱯᱚᱨᱤᱵᱟᱨ ᱵᱷᱤᱛᱟᱹᱨ ᱨᱮ ᱢᱤᱫ ᱦᱚᱲᱮ ᱨᱩᱣᱟᱹᱜ ᱢᱟ, ᱱᱤᱡᱮᱨ ᱚᱲᱟᱜ ᱯᱟᱦᱴᱟ ᱥᱮᱫ ᱠᱷᱚᱱ ᱦᱚᱸ ᱚᱠᱚᱭ ᱵᱟᱠᱚ ᱦᱤᱡᱩᱜᱼᱟ, ᱱᱤᱡᱮᱨ ᱵᱚᱭᱦᱟ ᱦᱚᱸ ᱵᱟᱠᱚ ᱥᱩᱨᱩᱜᱼᱟ, ᱪᱤᱞᱤ ᱦᱚᱸ ᱵᱟᱝᱟ᱾ ᱟᱨ ᱨᱩᱣᱟᱹᱜ ᱠᱟᱱᱟᱭ, ᱨᱩᱣᱟᱹᱜ ᱠᱟᱱᱟᱭ, ᱦᱟᱯᱮ ᱵᱮᱥ ᱞᱮᱠᱟᱭ ᱨᱟᱱᱚᱜ ᱢᱮ᱾ ᱴᱷᱤᱠ ᱴᱟᱭᱤᱢ ᱨᱮ ᱴᱷᱤᱠ ᱴᱟᱭᱤᱢ ᱨᱮ ᱡᱚᱢ ᱢᱮ, ᱵᱮᱥ ᱞᱮᱠᱟ ᱨᱟᱱᱚᱜ ᱢᱮ, ᱨᱟᱱ ᱠᱚ ᱡᱚᱢ ᱢᱮ, ᱤᱱᱠᱟᱹ ᱠᱚ ᱢᱮᱱ ᱵᱟᱲᱟ ᱧᱚᱜ ᱮᱭᱟ᱾ ᱪᱮᱫ ᱟᱨ ᱧᱮᱧᱮᱞ ᱦᱤᱡᱩᱜᱼᱟ ᱩᱱᱤ? ᱟᱡ ᱨᱮᱱ ᱵᱚᱭᱦᱟ ᱦᱚᱸ ᱪᱤᱞᱤ ᱦᱚᱸ ᱵᱟᱠᱚ ᱠᱷᱟᱹᱛᱤᱨᱟᱭᱟ, ᱚᱠᱚᱭ ᱦᱚᱸ ᱵᱟᱝᱟ, ᱱᱤᱡᱮᱨ ᱚᱲᱟᱜ ᱯᱟᱦᱴᱟ ᱥᱮᱫ ᱠᱷᱚᱱ ᱦᱚᱸ ᱡᱤᱨᱳ, ᱞᱤᱝᱠ ᱡᱤᱨᱳ᱾ ᱟᱨ ᱱᱟᱹᱭᱦᱟᱹᱨ ᱥᱮᱫ ᱠᱷᱚᱱ ᱛᱮ, ᱚᱱᱛᱮ ᱠᱷᱚᱱ ᱦᱚᱸ ᱵᱟᱠᱚ ᱦᱤᱡᱩᱜᱼᱟ, ᱞᱤᱝᱠ ᱡᱤᱨᱳ᱾ ᱱᱤᱛᱚᱜ ᱵᱟᱠᱚ ᱴᱟᱭᱤᱢᱚᱜᱼᱟ, ᱱᱤᱛᱚᱜ ᱠᱚ ᱢᱮᱱᱟ ᱫᱟᱜ ᱮ ᱱᱤᱭᱟᱹ ᱵᱟᱨᱥᱤᱧ ᱪᱟᱥ ᱠᱚ ᱵᱟᱞᱮ ᱤᱭᱟᱹ ᱟᱠᱟᱫ, ᱪᱟᱥ ᱪᱟᱹᱞᱩ ᱟᱠᱟᱱᱟ, ᱦᱮᱸ ᱪᱮ? ᱟᱨ ᱩᱱᱤ ᱜᱚᱵᱷᱢᱮᱱᱴ ᱦᱚᱥᱯᱤᱴᱟᱞ ᱮ ᱪᱟᱞᱟᱜᱼᱟ, ᱚᱠᱚᱭ ᱦᱚᱸ ᱵᱟᱠᱚ ᱦᱤᱡᱩᱜᱼᱟ, ᱜᱚᱵᱷᱢᱮᱱᱴ ᱦᱚᱥᱯᱤᱴᱟᱞ ᱮ ᱪᱟᱞᱟᱜᱼᱟ, ᱚᱸᱰᱮ ᱨᱟᱱ ᱦᱚᱪᱚ᱾ ᱤᱧ ᱢᱮᱱᱮᱫᱼᱟ, ᱡᱩᱫᱤ ᱟᱵᱚᱨᱮᱱ ᱟᱭᱳ ᱵᱟᱵᱟ, ᱟᱵᱚᱨᱮᱱ ᱵᱚᱭᱦᱟ ᱵᱚᱦᱤᱱ, ᱟᱵᱚᱨᱮᱱ ᱱᱟᱹᱭᱦᱟᱹᱨ ᱯᱟᱥᱴᱟ ᱨᱮᱱ ᱱᱩᱠᱩ ᱠᱚ ᱢᱤᱫ ᱦᱚᱲᱟᱜ ᱫᱩᱠ ᱨᱮ ᱵᱟᱠᱚ ᱦᱮᱡ ᱫᱟᱲᱮᱭᱟᱜ ᱠᱟᱱᱟ, ᱮᱱᱠᱷᱟᱱ ᱜᱚᱵᱷᱢᱮᱱᱴ ᱫᱚ ᱪᱤᱞᱤ ᱠᱟᱱᱟᱭ ᱛᱟᱵᱚ? ᱥᱚᱨᱠᱟᱨ ᱫᱚ ᱩᱱᱤ ᱡᱮ ᱟᱵᱚᱣᱟᱜ ᱵᱟᱠᱷᱨᱟ ᱩᱱᱟᱹᱜ ᱮ ᱨᱟᱜᱟ᱾ ᱢᱤᱫᱴᱤᱡ ᱦᱚᱲ ᱜᱚᱵᱷᱢᱮᱱᱴ ᱦᱚᱥᱯᱤᱴᱟᱞ ᱨᱮ ᱵᱷᱚᱨᱛᱤ ᱞᱮᱱᱠᱷᱟᱱ ᱥᱚᱨᱠᱟᱨ ᱛᱤᱱᱟᱹᱜ ᱮ ᱵᱷᱟᱵᱽᱱᱟᱜᱼᱟ ᱩᱱᱤ ᱵᱟᱠᱷᱨᱟ? ᱵᱷᱟᱵᱽᱱᱟᱜᱼᱟ, ᱟᱨᱮ ᱦᱮᱡ ᱟᱠᱟᱱᱟ ᱠᱚ, ᱵᱷᱚᱨᱛᱤ ᱠᱟᱠᱚ ᱢᱟ, ᱟᱨ ᱡᱟᱦᱟᱸ ᱛᱤᱱᱟᱹᱜ ᱨᱟᱱ ᱢᱮᱱᱟᱜᱼᱟ, ᱥᱩᱵᱤᱫᱷᱟ ᱢᱮᱱᱟᱜᱼᱟ, ᱮᱢ ᱦᱩᱭᱩᱜᱼᱟ, ᱵᱟᱝᱠᱷᱟᱱ ᱫᱚ ᱱᱤᱭᱟᱹᱛᱮ ᱵᱮᱥᱚᱜ ᱠᱷᱟᱱᱮ ᱴᱷᱤᱠ ᱜᱮᱭᱟ, ᱟᱨ ᱵᱟᱭ ᱵᱮᱥᱚᱜ ᱠᱷᱟᱱ ᱫᱚ, ᱤᱧ ᱢᱮᱱᱮᱫ ᱟᱹᱧ, ᱛᱮᱦᱮᱧ ᱥᱚᱨᱠᱟᱨ ᱵᱤᱨᱩᱫᱷ ᱨᱮ ᱠᱟᱛᱷᱟ ᱫᱚ ᱵᱟᱹᱧ ᱢᱮᱱᱟ, ᱡᱮ ᱟᱵᱚᱨᱮᱱ ᱱᱤᱡᱮᱨ ᱦᱚᱲ, ᱱᱤᱡᱮᱨ ᱯᱮᱲᱟ ᱦᱚᱲ ᱟᱵᱚᱣᱟᱜ ᱨᱩᱣᱟᱹ ᱨᱮ, ᱚᱥᱩᱵᱤᱫᱷᱟ ᱴᱟᱭᱤᱢ ᱨᱮ ᱚᱱᱠᱟ, ᱢᱟᱱᱮ, ᱚᱱᱟ ᱯᱟᱛᱟ ᱞᱮᱠᱟ ᱜᱷᱩᱲ, ᱯᱟᱛᱟ ᱠᱚ ᱞᱮᱠᱟ, ᱡᱤᱞ ᱡᱚᱢ ᱠᱚ ᱞᱮᱠᱟ, ᱚᱱᱠᱟ ᱚᱠᱚᱭ ᱦᱚᱸ ᱜᱤᱯᱷᱴ ᱛᱮᱱᱟᱜ ᱟᱹᱜᱩ ᱠᱟᱛᱮ ᱵᱟᱠᱚ ᱦᱤᱡᱩᱜᱼᱟ ᱧᱮᱧᱮᱞ᱾ ᱱᱟᱹᱭᱦᱟᱹᱨ ᱥᱮᱫ ᱠᱷᱚᱱ ᱦᱚᱸ, ᱵᱟᱠᱷᱟᱱ ᱫᱚ ᱟᱭᱳᱼᱵᱟᱵᱟ, ᱱᱤᱡᱮᱨ ᱵᱚᱭᱦᱟ ᱵᱚᱦᱤᱱ ᱠᱚ, ᱚᱠᱚᱭ ᱦᱚᱸ ᱵᱟᱢ ᱯᱚᱴᱟᱜᱼᱟ᱾ ᱦᱟᱥᱟ ᱛᱮᱱᱟᱜ ᱢᱤᱫᱴᱤᱡ ᱦᱟᱹᱴᱤᱧ ᱢᱮ, ᱵᱟᱠᱚ ᱨᱚᱯᱚᱲᱟ᱾ ᱚᱠᱚᱭ ᱦᱚᱸ ᱵᱟᱠᱚ ᱨᱚᱯᱚᱲᱟ᱾ ᱵᱚᱭᱦᱟ ᱵᱚᱭᱦᱟ ᱦᱟᱥᱟ ᱦᱟᱹᱴᱤᱧ ᱞᱮᱱᱠᱷᱟᱱ ᱫᱚ ᱟᱨ ᱩᱱᱠᱩ ᱢᱚᱫᱽᱫᱷᱮ ᱨᱮ ᱞᱤᱝᱠ ᱪᱟᱵᱟᱭᱮᱱᱟ, ᱨᱤᱞᱮᱥᱚᱱ ᱪᱟᱵᱟᱭᱮᱱᱟ᱾ ᱮᱴᱟᱜ ᱦᱚᱲᱟᱜ ᱠᱟᱛᱷᱟ ᱫᱚ ᱵᱟᱝᱟ, ᱟᱹᱞᱤᱧᱟᱜ ᱠᱷᱩᱫ ᱤᱧ ᱢᱮᱱᱮᱫᱼᱟ, ᱟᱹᱞᱤᱧ ᱡᱩᱫᱤ ᱟᱞᱮ ᱦᱟᱥᱟ ᱛᱮᱞᱮ ᱦᱟᱹᱴᱤᱧ ᱟᱠᱟᱱᱟ ᱚᱲᱟᱜ ᱨᱮ, ᱮᱱᱠᱷᱟᱱ ᱫᱚ ᱠᱟᱠᱟ ᱦᱚᱯᱚᱱ ᱵᱚᱭᱦᱟ ᱠᱚ ᱪᱮ ᱢᱟᱨᱟᱝᱵᱟ ᱦᱚᱯᱚᱱ ᱵᱚᱭᱦᱟ ᱠᱚ, ᱱᱤᱡᱮᱨ ᱵᱚᱭᱦᱟ ᱦᱚᱸ ᱪᱟᱹᱠᱨᱤ ᱠᱟᱱᱟᱭ ᱛᱟᱹᱞᱤᱧ ᱜᱟᱹᱢᱵᱷᱟᱹᱨᱤᱭᱟᱹ ᱨᱮ, ᱤᱱᱰᱳᱰᱟᱭᱤᱱ ᱥᱴᱤᱞ ᱨᱮ, ᱩᱱᱤ ᱦᱚᱸ ᱟᱹᱞᱤᱧᱟᱜ ᱨᱩᱣᱟᱹ ᱦᱟᱹᱥᱩ ᱨᱮ ᱪᱮᱫ ᱵᱤᱱ ᱞᱟᱹᱭᱟ ᱡᱮ ᱩᱱᱤ ᱵᱟᱭ ᱦᱤᱡᱩᱜᱼᱟ, ᱟᱡᱟᱜ ᱴᱟᱭᱤᱢ ᱵᱟᱭ ᱦᱩᱭᱩᱜᱼᱟ, ᱵᱟᱠᱷᱟᱱ ᱮ ᱢᱮᱱᱟ ᱩᱱᱤ ᱛᱟᱦᱞᱮ ᱠᱟᱛᱷᱟ ᱵᱟᱭ ᱟᱸᱡᱚᱢᱟ, ᱚᱱᱟ ᱤᱫᱤ ᱛᱮ ᱪᱮᱫ ᱮᱢ ᱟᱸᱡᱚᱢᱟ ᱡᱟᱦᱟᱸᱭ ᱜᱮ᱾ ᱮᱱᱠᱷᱟᱱ ᱫᱚ ᱟᱵᱚ ᱚᱱᱟ ᱱᱚᱝᱠᱟ ᱞᱤᱝᱠ ᱛᱟᱵᱚ ᱵᱟᱭ ᱛᱟᱦᱮᱱ ᱠᱟᱱᱟ, ᱨᱤᱞᱮᱥᱚᱱ ᱥᱴᱨᱚᱝ ᱵᱟᱹᱱᱩᱜᱼᱟ, ᱮᱱᱠᱷᱟᱱ ᱟᱵᱚ ᱵᱚ ᱪᱟᱞᱟᱜ ᱠᱟᱱᱟ ᱜᱚᱵᱷᱢᱮᱱᱴ ᱦᱚᱥᱯᱤᱴᱟᱞ᱾ ᱜᱚᱵᱷᱢᱮᱱᱴ ᱫᱚ ᱟᱵᱚ ᱪᱤᱞᱤ ᱠᱟᱱᱟᱭ? ᱵᱟᱵᱟ ᱠᱟᱱᱟᱭ ᱪᱮ ᱵᱚᱭᱦᱟ ᱠᱟᱱᱟᱭ ᱜᱚᱵᱷᱢᱮᱱᱴ ᱫᱚ? ᱪᱮ ᱛᱮᱧᱟᱝ ᱠᱟᱱᱟᱭ? ᱪᱮ ᱤᱨᱤᱞ ᱠᱚᱲᱟ ᱠᱟᱱᱟᱭ? ᱪᱮ ᱜᱚᱲᱚᱢ ᱦᱟᱲᱟᱢ ᱠᱟᱱᱟᱭ? ᱩᱱᱤ ᱴᱷᱮᱱ ᱵᱚᱱ ᱪᱟᱞᱟᱣ ᱠᱟᱱᱟ, ᱢᱤᱫᱴᱤᱡ ᱯᱟᱨᱠᱚᱢ ᱢᱮᱱᱟᱜᱼᱟ, ᱚᱸᱰᱮ ᱵᱤᱱ ᱜᱤᱛᱤᱡ ᱵᱟᱲᱟ ᱧᱚᱜᱚᱜᱼᱟ ᱵᱟᱨ ᱯᱮ ᱫᱤᱱ ᱜᱟᱱ᱾ ᱟᱨ ᱡᱩᱫᱤ ᱵᱟᱹᱵᱤᱱ ᱵᱮᱥᱚᱜ ᱠᱟᱱᱟ, ᱮᱱᱠᱷᱟᱱ ᱠᱟᱹᱡ ᱦᱟᱭᱟᱨ ᱡᱟᱭᱜᱟ ᱨᱤᱯᱷᱟᱨ ᱵᱤᱱᱟ᱾ ᱚᱱᱠᱟᱛᱮ ᱱᱚᱰᱮ ᱠᱷᱚᱱ ᱦᱟᱸᱰᱮ, ᱦᱟᱸᱰᱮ ᱠᱷᱚᱱ ᱱᱚᱰᱮ, ᱦᱟᱸᱰᱮ᱾ ᱟᱪᱪᱷᱟ, ᱟᱹᱞᱤᱧ ᱞᱤᱧ ᱵᱷᱟᱹᱵᱤᱭᱟ, ᱢᱤᱫ ᱦᱚᱲᱮ ᱨᱩᱣᱟᱹᱜ ᱠᱟᱱᱟ, ᱩᱱᱤ ᱡᱚᱛᱚ ᱦᱚᱲᱟᱜ ᱢᱟ ᱟᱵᱚᱣᱟᱜ ᱥᱚᱨᱡᱚᱨᱤ ᱠᱮᱥ ᱢᱟ ᱵᱟᱭ ᱛᱟᱦᱮᱱᱟ, ᱡᱮ ᱱᱚᱰᱮ ᱛᱟᱵᱚ ᱚᱯᱟᱨᱮᱥᱚᱱ ᱠᱮᱥ ᱢᱟ ᱵᱟᱭ ᱛᱟᱦᱮᱱᱟ, ᱡᱮ ᱱᱚᱰᱮ ᱡᱟ ᱜᱮᱜᱮᱫᱟᱜ ᱛᱟᱞᱮ ᱥᱟᱢᱟᱱ ᱵᱟᱹᱱᱩᱜ ᱟᱱᱟᱝ, ᱱᱚᱰᱮ ᱠᱷᱚᱱ ᱦᱟᱸᱰᱮ ᱵᱚ ᱵᱷᱮᱡᱟᱭᱟ, ᱦᱟᱸᱰᱮ ᱠᱷᱚᱱ ᱦᱟᱸᱰᱮ ᱵᱚ ᱵᱷᱮᱡᱟᱭᱟ, ᱚᱸᱰᱮ ᱫᱚ ᱜᱮᱜᱮᱫᱟᱜ ᱥᱟᱢᱟᱱ ᱠᱚ ᱫᱚᱦᱚ ᱠᱟᱜᱼᱟ, ᱚᱯᱟᱨᱮᱥᱚᱱ ᱨᱮᱭᱟᱜ ᱠᱚ ᱦᱤᱡᱩᱜᱼᱟ᱾ ᱟᱨᱮ, ᱢᱮᱰᱤᱥᱤᱱ ᱠᱮᱥ ᱨᱮ ᱡᱟᱦᱟᱸᱭ ᱨᱩᱣᱟᱹᱜ ᱠᱟᱱᱟᱭ, ᱡᱮᱱᱟᱨᱟᱞᱤ ᱢᱮᱰᱤᱥᱤᱱ ᱛᱮ ᱵᱮᱥᱚᱜᱼᱟᱭ, ᱱᱚᱰᱮ ᱠᱷᱚᱱ ᱦᱟᱸᱰᱮ, ᱦᱟᱸᱰᱮ ᱠᱷᱚᱱ ᱱᱚᱰᱮ, ᱚᱱᱠᱟ ᱛᱮᱜᱮ ᱠᱚ ᱠᱷᱩᱵᱽᱨᱟᱹᱣ ᱪᱟᱵᱟᱭᱟ᱾ ᱟᱪᱪᱷᱟ, ᱱᱩᱠᱩ ᱰᱟᱠᱛᱚᱨ ᱠᱚᱫᱚ ᱛᱟᱵᱚ ᱟᱞᱟᱜᱽ ᱟᱞᱟᱜᱽ ᱥᱤᱞᱟᱵᱟᱥ ᱛᱟᱠᱚ ᱢᱮᱱᱟᱜᱼᱟ ᱡᱚᱛᱚ ᱦᱚᱲᱟᱜ? ᱟᱞᱟᱜᱽ ᱟᱞᱟᱜᱽ, ᱢᱟᱱᱮ ᱵᱷᱮᱜᱟᱨ ᱵᱷᱮᱜᱟᱨ ᱠᱳᱨᱥ ᱚᱯᱷ ᱥᱴᱟᱰᱤᱡᱽ ᱢᱮᱱᱟᱜᱼᱟ ᱪᱮ ᱪᱮᱫ? ᱥᱤᱞᱟᱵᱟᱥ ᱦᱚᱸ ᱤᱱᱟᱹ ᱠᱟᱱ ᱜᱮᱭᱟ, ᱠᱳᱨᱥ ᱚᱯᱷ ᱥᱴᱟᱰᱤᱡᱽ ᱦᱚᱸ ᱤᱱᱟᱹ ᱠᱟᱱ ᱜᱮᱭᱟ, ᱡᱚᱛᱚ ᱜᱮ ᱤᱱᱟᱹ ᱤᱱᱠᱟᱹᱱ ᱠᱚᱞᱮᱡᱽ ᱨᱮᱜᱮ ᱠᱚ ᱯᱟᱲᱦᱟᱜ ᱠᱟᱱᱟ, ᱤᱱᱟᱹ ᱤᱭᱟᱹ ᱜᱮ, ᱞᱮᱥᱚᱱ ᱜᱮ ᱤᱱᱟᱹ ᱜᱮ᱾ ᱮᱱᱨᱮᱦᱚᱸ ᱰᱤᱯᱷᱟᱨᱮᱱᱥ ᱢᱮᱱᱟᱜᱼᱟ, ᱵᱟᱝᱟ ᱮᱠᱥᱯᱤᱨᱤᱭᱮᱱᱥ ᱛᱟᱠᱚ ᱟᱞᱟᱜᱽ ᱟᱞᱟᱜᱽ ᱜᱮᱭᱟ᱾ ᱪᱮᱫ ᱞᱮᱠᱟᱨᱮ ᱮᱠᱥᱯᱤᱨᱤᱭᱮᱱᱥ ᱟᱞᱟᱜᱽ ᱟᱞᱟᱜᱽ ᱠᱟᱱᱟ? ᱪᱮᱠᱟ ᱛᱟᱨᱟ ᱰᱟᱠᱛᱚᱨ ᱫᱚᱠᱚ ᱜᱟᱹᱲᱭᱟᱹ ᱜᱮ ᱡᱟᱹᱯᱤᱫ ᱠᱟᱜ ᱠᱟᱱᱟ ᱠᱚ, ᱟᱨ ᱛᱟᱨᱟ ᱰᱟᱠᱛᱚᱨ ᱫᱚ ᱮᱵᱷᱮᱱ ᱜᱮᱠᱚ ᱛᱟᱦᱮᱱ ᱠᱟᱱᱟ, ᱛᱟᱨᱟ ᱫᱚ ᱮᱠᱴᱤᱵᱷ ᱫᱷᱟᱨᱟ ᱜᱮᱠᱚ ᱛᱟᱦᱮᱱ ᱠᱟᱱᱟ᱾ ᱡᱮ ᱡᱷᱟᱹᱞ ᱥᱮᱫ ᱵᱤᱱ ᱪᱟᱞᱟᱜ ᱠᱷᱟᱱ ᱪᱟᱞᱟᱜ, ᱤᱧ ᱢᱤᱢᱤᱫᱴᱮᱡ ᱦᱚᱲ ᱠᱚ ᱱᱚᱝᱠᱟ ᱠᱚ ᱠᱟᱛᱷᱟ, ᱚᱠᱟᱨᱮ ᱵᱮᱥᱴ ᱰᱚᱠᱴᱚᱨ ᱢᱮᱱᱟᱭᱟ, ᱚᱠᱟᱨᱮ ᱢᱟᱨᱟᱝ ᱰᱚᱠᱴᱚᱨ ᱢᱮᱱᱟᱭᱟ, ᱚᱠᱟᱨᱮ ᱦᱟᱹᱛᱤ ᱞᱮᱠᱟ ᱢᱟᱨᱟᱝ ᱪᱮ ᱤᱭᱟᱹ ᱪᱩᱴᱩ ᱞᱮᱠᱟ ᱦᱩᱰᱤᱧ ᱢᱟᱨᱟᱝ ᱰᱚᱠᱴᱚᱨ ᱢᱮᱱᱟᱜ ᱠᱚᱣᱟ ᱪᱮ ᱪᱮᱫ ᱞᱮᱠᱟ? ᱢᱤᱫᱴᱤᱡ ᱩᱱᱤ ᱦᱚᱸ ᱤᱱᱟᱹ MBBS ᱜᱮ ᱯᱟᱲᱦᱟᱣ ᱟᱠᱟᱱᱟᱭ, ᱦᱟᱹᱱᱤ ᱦᱚᱸ ᱥᱮᱢ ᱠᱳᱨᱥ ᱚᱯᱷ ᱥᱴᱟᱰᱤᱡᱽ᱾ ᱱᱚᱣᱟ ᱢᱮᱰᱤᱠᱮᱞ ᱵᱤᱥᱚᱭ ᱠᱚᱢᱟ +2 ᱥᱟᱭᱮᱱᱥ ᱢᱤᱫ ᱦᱚᱲᱮ ᱯᱟᱲᱦᱟᱣᱟ ᱵᱮᱥ ᱞᱮᱠᱟ, +2 ᱥᱟᱭᱮᱱᱥ, ᱚᱸᱰᱮ ᱜᱮ ᱦᱟᱨᱴ, ᱠᱤᱰᱱᱤ, ᱞᱤᱵᱷᱟᱨ ᱡᱚᱛᱚᱣᱟᱜ ᱢᱮᱱᱟᱜᱼᱟ᱾ ᱡᱚᱛᱚᱣᱟᱜ ᱨᱤᱯᱨᱚᱰᱟᱠᱴᱤᱵᱷ ᱥᱤᱥᱴᱮᱢ, ᱢᱟᱱᱮ ᱢᱮᱞ ᱯᱮᱴᱟᱨᱱ, ᱯᱷᱤᱢᱮᱞ ᱯᱮᱴᱟᱨᱱ, ᱡᱚᱛᱚᱣᱟᱜ ᱢᱮᱱᱟᱜᱼᱟ᱾ ᱦᱮᱢᱟᱪᱩᱨᱤᱭᱟ ᱞᱮᱠᱟᱱ ᱰᱤᱡᱤᱡᱽ ᱠᱚ ᱰᱮᱥᱠᱨᱟᱭᱤᱵ ᱮᱢ ᱟᱠᱟᱫᱟ᱾ ᱛᱚ ᱱᱤᱭᱟᱹ +2 ᱥᱟᱭᱮᱱᱥ ᱵᱮᱥ ᱞᱮᱠᱟᱭ ᱯᱟᱲᱦᱟᱣ ᱠᱷᱟᱱ ᱜᱮ ᱢᱮᱰᱤᱠᱮᱞ ᱱᱚᱞᱮᱡᱽ ᱟᱹᱰᱤ ᱰᱷᱮᱨ ᱦᱤᱡᱩᱜ ᱠᱟᱱᱟ᱾ ᱟᱪᱪᱷᱟ, ᱱᱩᱠᱩ ᱰᱟᱠᱛᱚᱨ ᱠᱚ ᱛᱟᱵᱚ ᱰᱤᱜᱽᱨᱤ ᱰᱟᱠᱛᱚᱨ ᱠᱚ, ᱱᱩᱭ ᱵᱟᱭ ᱫᱟᱲᱮᱭᱟᱜ ᱠᱟᱱ ᱦᱟᱹᱱᱤ, ᱦᱟᱹᱱᱤ ᱵᱟᱭ ᱫᱟᱲᱮᱭᱟᱜ ᱠᱟᱱ ᱱᱟᱹᱭ, ᱱᱟᱹᱭ ᱵᱟᱭ, ᱪᱮᱫ ᱠᱚ ᱪᱮᱠᱟᱭᱮᱫ ᱛᱟᱦᱮᱸᱫ ᱱᱩᱠᱩ ᱫᱚ? ᱪᱮ ᱤᱝᱞᱤᱥ ᱜᱮ ᱵᱟᱠᱚ ᱪᱮᱫ ᱴᱷᱤᱠ ᱠᱟᱜ ᱠᱟᱱᱟ ᱟᱨ ᱢᱮᱰᱤᱠᱮᱞ ᱠᱚ ᱯᱟᱲᱦᱟᱣ ᱠᱟᱱᱟ, ᱵᱷᱚᱨᱛᱤ ᱠᱚᱜ ᱠᱟᱱᱟ ᱠᱚ? ᱚᱸᱰᱮ ᱠᱷᱚᱱ ᱫᱚ ᱛᱤ ᱠᱟᱴᱟ ᱵᱤᱥᱚᱭ ᱛᱮ ᱟᱨᱦᱚᱸ ᱱᱟᱣᱟ ᱱᱟᱣᱟ ᱣᱟᱨᱰ ᱠᱚ ᱪᱮᱫ ᱮᱜᱼᱟ᱾ ᱟᱵᱚ ᱠᱤᱰᱱᱤ ᱵᱚ ᱢᱮᱛᱟᱜ ᱠᱟᱱ ᱠᱷᱟᱱ ᱟᱠᱚ ᱪᱮᱫ ᱱᱮᱯᱷᱨᱚᱱ ᱪᱮ ᱪᱮᱫ ᱠᱚ ᱢᱮᱱᱟ, ᱟᱵᱚ ᱡᱩᱫᱤ ᱦᱟᱨᱴ ᱵᱚ ᱢᱮᱛᱟᱜ ᱠᱟᱱᱟ, ᱟᱠᱚ ᱠᱟᱨᱰᱤᱭᱟᱠ ᱠᱚ ᱢᱮᱱᱟ᱾ ᱟᱵᱚ ᱡᱩᱫᱤ ᱢᱮᱫ ᱵᱚ ᱢᱮᱱᱟ, ᱟᱭ ᱵᱚ ᱢᱮᱱᱟ, ᱟᱠᱚ ᱚᱯᱛᱷᱟᱞ ᱠᱚ ᱢᱮᱱᱟ᱾ ᱡᱟᱦᱟᱱᱟᱜ ᱜᱮ ᱰᱚᱵᱚᱞ, ᱡᱟᱦᱟᱸ ᱞᱮᱠᱟ ᱧᱩᱛᱩᱢ ᱢᱮᱱᱟᱜᱼᱟ, ᱢᱮᱰᱤᱠᱮᱴ, ᱟᱵᱚ ᱵᱨᱮᱱ ᱨᱮᱱᱟᱜ ᱠᱚ ᱥᱮᱨᱮᱵᱨᱟᱞ ᱥᱮ ᱪᱮᱫ ᱠᱚ ᱚᱱᱠᱟ ᱠᱚ ᱢᱮᱱᱮᱫᱼᱟ, ᱥᱮᱨᱮᱵᱨᱟᱞ ᱥᱮ᱾ ᱛᱚ ᱱᱚᱣᱟ ᱰᱚᱵᱚᱞ ᱰᱚᱵᱚᱞ ᱣᱟᱨᱰ ᱜᱮ ᱚᱸᱰᱮ ᱠᱚ ᱪᱮᱫᱚᱜ ᱠᱟᱱᱟ 5.5 ᱥᱟᱞ᱾ ᱟᱨ 5.5 ᱥᱟᱞ ᱯᱚᱨᱮ ᱪᱮᱫ ᱪᱤᱠᱟᱹᱭᱮᱫᱼᱟ ᱠᱚ? ᱤᱧᱤᱡ ᱦᱚᱯᱚᱱ ᱫᱚ ᱟᱹᱰᱤ ᱪᱮᱦᱨᱟ ᱢᱮᱰᱤᱠᱮᱞ ᱮ ᱯᱟᱲᱦᱟᱣ ᱟᱠᱟᱱᱟ᱾ ᱡᱚᱛᱚ ᱠᱚ ᱢᱮᱱᱟ, "ᱟᱢᱤᱡ ᱦᱚᱯᱚᱱ ᱪᱮᱫ? ᱢᱮᱰᱤᱠᱮᱞ ᱮ ᱯᱟᱲᱦᱟᱣ ᱟᱠᱟᱱᱟ, ᱪᱮᱫ ᱮ ᱟᱢᱲᱟᱭ ᱛᱚᱭᱚᱜ ᱢᱮᱰᱤᱠᱮᱞ ᱮ ᱯᱟᱲᱦᱟᱣ ᱟᱠᱟᱱᱟ? ᱪᱮᱫ ᱮ ᱠᱚᱨᱟᱣ ᱟᱠᱟᱫ? ᱴᱟᱰᱮ ᱟᱠᱟᱫ ᱟᱹᱲᱩ ᱛᱮᱱᱟᱜ ᱢᱮᱰᱤᱠᱮᱞ ᱮ ᱯᱟᱲᱦᱟᱣ ᱟᱠᱟᱱᱟ?" ᱪᱮᱫ ᱦᱚᱸ ᱵᱟᱝᱟ᱾ ᱢᱤᱫ ᱦᱚᱲ ᱠᱮᱱᱥᱟᱨ ᱧᱟᱢᱟ, ᱵᱟᱠᱚ ᱵᱮᱥ ᱫᱟᱲᱮᱭᱟᱜᱼᱟ᱾ ᱢᱤᱫ ᱦᱚᱲ ᱠᱤᱰᱱᱤ ᱯᱨᱚᱵᱞᱮᱢᱚᱜᱼᱟ, ᱵᱟᱠᱚ ᱵᱮᱥ ᱫᱟᱲᱮᱭᱟᱜᱼᱟ᱾ ᱢᱤᱫ ᱦᱚᱲ ᱦᱮᱯᱟᱴᱟᱭᱴᱤᱥ ᱵᱤ ᱛᱮᱱᱟᱜ ᱧᱟᱢᱮᱢᱟ, ᱪᱮᱫ ᱛᱮᱱᱟᱜ ᱧᱟᱢᱮᱢᱟ, ᱵᱟᱠᱚ ᱵᱮᱥ ᱫᱟᱲᱮᱭᱟᱜᱼᱟ᱾ ᱱᱚᱰᱮ ᱠᱷᱚᱱ ᱦᱟᱸᱰᱮ ᱠᱚ ᱩᱪᱟᱹᱲᱟ, ᱦᱟᱸᱰᱮ ᱠᱷᱚᱱ ᱱᱚᱰᱮ ᱠᱚ ᱩᱪᱟᱹᱲᱟ, ᱦᱟᱸᱰᱮ ᱠᱷᱚᱱ ᱱᱚᱰᱮ ᱠᱚ ᱩᱪᱟᱹᱲᱟ, ᱜᱚᱴᱟ ᱠᱚ ᱩᱪᱟᱹᱲ ᱟᱹᱜᱩᱭᱟ᱾ ᱞᱟᱥᱴ ᱨᱮ ᱚᱲᱟᱜ ᱠᱚ ᱟᱹᱜᱩ ᱜᱤᱰᱤ ᱠᱟᱭᱟ᱾ ᱢᱟ ᱱᱤᱛᱚᱜ ᱫᱚ ᱡᱟᱦᱟᱸ ᱜᱮ ᱡᱚᱢ ᱢᱟ ᱧᱩ ᱢᱟ᱾ ᱩᱱᱤ ᱦᱚᱲ ᱛᱟᱭᱱᱚᱢ ᱫᱚ ᱟᱭᱩᱨᱵᱮᱫ ᱨᱮ ᱦᱤᱡᱩᱜᱼᱟᱭ᱾ ᱩᱱᱤ ᱠᱚ ᱫᱩᱱᱤᱭᱟᱹ ᱠᱚ ᱠᱮᱢᱳᱛᱷᱮᱨᱟᱯᱤ ᱠᱟᱭᱟ, ᱨᱮᱰᱤᱭᱳᱛᱷᱮᱨᱟᱯᱤ ᱠᱟᱭᱟ ᱠᱚ, ᱡᱚᱛᱚᱣᱟᱜ ᱛᱷᱮᱨᱟᱯᱤ ᱪᱟᱵᱟ ᱠᱚᱜᱼᱟ᱾ ᱞᱟᱥᱴ ᱨᱮ ᱵᱚᱦᱚᱜ ᱩᱵ ᱛᱟᱭ ᱵᱟᱭ ᱛᱟᱦᱮᱱᱟ, ᱰᱟᱴᱟ ᱧᱩᱨ ᱪᱟᱵᱟ ᱠᱚᱜᱼᱟ, ᱯᱚᱪᱚᱱᱤ ᱥᱮᱭᱟ ᱪᱟᱵᱟ ᱠᱚᱜᱼᱟ, ᱢᱟᱱᱮ ᱵᱟᱦᱟ ᱨᱚᱦᱚᱨ ᱯᱟᱭᱤᱯ ᱞᱟᱜᱟᱣ ᱠᱚᱜᱼᱟ, ᱢᱟᱱᱮ ᱤᱡ ᱵᱟᱦᱟ ᱨᱚᱦᱚᱨ ᱯᱟᱭᱤᱯ ᱞᱟᱜᱟᱣ ᱠᱚᱜᱼᱟ, ᱢᱩ ᱨᱮ ᱯᱟᱭᱤᱯ ᱞᱟᱜᱟᱣ ᱠᱚᱜᱼᱟ, ᱢᱚᱪᱟ ᱨᱮ ᱯᱟᱭᱤᱯ ᱞᱟᱜᱟᱣ ᱠᱚᱜᱼᱟ, ᱡᱚᱛᱚ ᱟᱨᱴᱤᱯᱷᱤᱥᱤᱭᱟᱞ ᱥᱤᱥᱴᱮᱢ ᱠᱚᱜᱼᱟ, ᱨᱟᱪᱟ ᱦᱚᱨ ᱨᱮ ᱠᱮᱛᱷᱮᱴᱚᱨ ᱞᱟᱜᱟᱣ ᱠᱚᱜᱼᱟ᱾ ᱱᱩᱭ ᱦᱚᱲ ᱜᱚᱴᱟ ᱟᱥᱮᱱ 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 ᱵᱷᱟᱜᱟᱣ ᱛᱮ ᱞᱟᱥᱴ ᱨᱮ ᱪᱮᱫ ᱠᱚ ᱪᱤᱠᱟᱹᱭᱟ? ᱚᱲᱟᱜ ᱨᱮ ᱡᱚᱢ ᱦᱚᱪᱚᱭᱟ ᱠᱚ ᱢᱩᱪᱟᱹᱫ ᱵᱮᱲᱟ ᱨᱮ᱾ ᱤᱱᱟᱹ ᱵᱮᱲᱟ ᱨᱮ ᱪᱮᱫ ᱠᱚ ᱪᱤᱠᱟᱹᱭᱟ? ᱮᱦᱮ, ᱢᱤᱫᱴᱤᱡ ᱪᱤᱡᱽ ᱵᱚ ᱦᱤᱲᱤᱧ ᱟᱠᱟᱫᱼᱟ᱾ ᱪᱮᱫ ᱵᱚ ᱦᱤᱲᱤᱧ ᱟᱠᱟᱫᱼᱟ? ᱟᱭᱩᱨᱵᱮᱫ ᱵᱟᱞᱟ ᱯᱟᱪᱮᱫ ᱚᱠᱚᱭ ᱠᱚ ᱢᱮᱱᱟᱜ ᱠᱚᱣᱟ? ᱦᱚᱸ, ᱚᱸᱰᱮ ᱢᱤᱫᱴᱤᱡ ᱟᱭᱩᱨᱵᱮᱫ ᱵᱟᱞᱟ ᱞᱮ ᱟᱸᱡᱚᱢ ᱟᱠᱟᱫ ᱡᱮ ᱟᱹᱰᱤ ᱵᱮᱥ ᱨᱟᱱ ᱠᱚᱣᱟ, ᱩᱱᱤ ᱴᱷᱮᱱ ᱤᱫᱤᱭᱮ ᱢᱮ᱾ ᱟᱨ ᱩᱱᱤᱭᱟᱜ ᱦᱚᱲᱢᱚ ᱤᱱ ᱠᱚᱨᱮ ᱡᱚᱛᱚᱣᱟᱜ ᱛᱟᱭ ᱯᱟᱭᱤᱯ ᱛᱮᱠᱚ ᱠᱷᱚᱸᱡᱟ ᱟᱠᱟᱫᱼᱟ, ᱟᱨ ᱚᱱᱟ ᱥᱮᱞ ᱠᱚ ᱰᱮᱛ ᱪᱟᱵᱟ ᱟᱠᱟᱱᱟ, ᱵᱚᱰᱤ ᱨᱮᱱᱟᱜ ᱦᱚᱲ ᱛᱟᱭ ᱨᱚᱦᱚᱲᱚᱜ ᱠᱟᱱᱟᱭ, ᱦᱚᱲᱢᱚ ᱨᱮ ᱫᱟᱜ ᱦᱚᱸ ᱟᱸᱡᱮᱫ ᱪᱟᱵᱟ ᱟᱠᱟᱱᱟ, ᱢᱟᱭᱟᱝ ᱦᱚᱸ ᱟᱸᱡᱮᱫ ᱪᱟᱵᱟ ᱟᱠᱟᱱᱟ, ᱩᱞᱤ ᱫᱟᱜ ᱠᱟᱹᱣᱰᱤ ᱪᱟᱵᱟᱭᱮᱱᱟ, ᱠᱷᱟᱨᱟ ᱫᱟᱜ ᱡᱟᱦᱟᱸ, ᱚᱱᱟ ᱦᱚᱸ ᱨᱚᱦᱚᱲᱚᱜ ᱠᱟᱱᱟ, ᱪᱮᱫ ᱦᱚᱸ ᱥᱟᱨᱠᱩᱞᱮᱥᱚᱱ ᱥᱤᱥᱴᱮᱢ, ᱨᱮᱥᱯᱤᱨᱮᱴᱚᱨᱤ ᱥᱤᱥᱴᱮᱢ ᱡᱚᱛᱚ ᱛᱟᱭ ᱰᱮᱢᱮᱡᱽ ᱪᱟᱵᱟ ᱟᱠᱟᱱᱟ, ᱜᱚᱴᱟ ᱟᱥᱮᱱ ᱟᱥᱮᱱ ᱛᱮ ᱯᱩᱭᱥᱟᱹ ᱴᱟᱠᱟ ᱡᱟᱠᱮᱴ ᱪᱟᱵᱟᱭᱮᱱᱟ᱾ ᱱᱚᱣᱟ ᱜᱚᱵᱷᱢᱮᱱᱴ ᱦᱚᱥᱯᱤᱴᱟᱞ ᱨᱮ ᱵᱷᱚᱨᱛᱤ ᱠᱟᱛᱮ ᱜᱚᱵᱷᱢᱮᱱᱴ, ᱜᱚᱵᱷᱢᱮᱱᱴ, ᱜᱚᱵᱷᱢᱮᱱᱴ ᱛᱮ ᱯᱨᱟᱭᱵᱷᱮᱴ ᱨᱮᱱᱟᱜ, ᱯᱨᱟᱭᱵᱷᱮᱴ ᱨᱮ ᱞᱟᱥᱴ ᱨᱮ ᱪᱟᱞᱟᱣ ᱮᱱᱟ, ᱛᱟᱨᱯᱚᱨᱮ ᱫᱚ ᱪᱟᱵᱟᱭᱮᱱᱟ, ᱪᱟᱵᱟᱭᱮᱱᱟ, ᱛᱟᱨᱯᱚᱨᱮ ᱱᱚᱰᱮ ᱦᱮᱡ ᱮᱱᱟ᱾ ᱚᱠᱟᱨᱮ? ᱢᱤᱫᱴᱤᱡ ᱟᱭᱩᱨᱵᱮᱫ ᱵᱟᱞᱟ ᱴᱷᱮᱱ᱾ ᱤᱱᱟᱹ ᱴᱟᱭᱤᱢ ᱨᱮ ᱞᱟᱥᱴ ᱨᱮ ᱢᱩᱪᱟᱹᱫ ᱨᱮ ᱪᱮᱫ ᱨᱟᱱ ᱪᱚ ᱠᱚ ᱡᱚᱢ ᱵᱟᱲᱟ ᱧᱚᱜ ᱠᱟᱱᱟ, ᱛᱟᱨᱯᱚᱨᱮ ᱵᱟᱭ ᱵᱟᱧᱪᱟᱣ ᱞᱮᱱᱠᱷᱟᱱ ᱜᱚᱡ ᱮᱱᱟᱭ, ᱛᱟᱨᱯᱚᱨᱮ ᱪᱮᱫ ᱠᱚ ᱢᱮᱱᱟ, ᱟᱭᱩᱨᱵᱮᱫ ᱨᱮ ᱵᱮᱠᱟᱨ ᱜᱮ᱾ ᱵᱮᱠᱟᱨ ᱜᱮᱭᱟ ᱟᱭᱩᱨᱵᱮᱫ, ᱴᱳᱴᱟᱞ ᱵᱮᱠᱟᱨ ᱜᱮᱭᱟ ᱱᱚᱣᱟ ᱟᱭᱩᱨᱵᱮᱫ᱾ ᱤᱫᱤ ᱞᱮᱫᱮᱭᱟᱞᱮ ᱯᱨᱟᱭ, ᱩᱱᱤ ᱵᱟᱭ ᱵᱟᱧᱪᱟᱣ ᱞᱮᱱᱟ᱾ ᱮᱭᱟ, ᱟᱪᱪᱷᱟ, ᱢᱮᱛᱟ ᱠᱚ ᱠᱟᱱᱟ ᱵᱚ, ᱮᱦᱚᱵ ᱨᱮ ᱛᱟᱵᱚ ᱟᱭᱩᱨᱵᱮᱫ ᱨᱮ ᱵᱟᱠᱚ ᱤᱫᱤᱭᱮ ᱠᱟᱱᱟ᱾ ᱟᱪᱪᱷᱟ, ᱟᱭᱩᱨᱵᱮᱫ ᱨᱮᱦᱚᱸ ᱱᱚᱝᱠᱟᱱᱟ ᱵᱚ, ᱢᱮᱱᱟ ᱠᱚ, ᱤᱧ ᱢᱮᱱᱟ, 1000 ᱚᱨᱤᱡᱤᱱᱟᱞ ᱦᱚᱲ ᱴᱷᱮᱱ ᱵᱮᱱ ᱵᱷᱮᱴᱚᱜ, 1000 ᱦᱚᱲ ᱴᱷᱮᱱ ᱵᱮᱱ ᱵᱷᱮᱴᱚᱜᱼᱟ, ᱚᱨᱤᱡᱤᱱᱟᱞ, ᱥᱚᱨᱤ, ᱮᱴᱟᱜ ᱞᱮᱠᱟ, 1000 ᱟᱭᱩᱨᱵᱮᱫ ᱵᱟᱞᱟ ᱴᱷᱮᱱ ᱵᱮᱱ ᱵᱷᱮᱴᱚᱜᱼᱟ, 959 ᱫᱚ ᱵᱷᱚᱸᱰ ᱡᱚᱛᱚ᱾ ᱢᱤᱫᱴᱤᱡ ᱞᱟᱥᱴ ᱯᱤᱥ ᱮ ᱛᱟᱦᱮᱱᱟ, ᱩᱱᱤ ᱚᱨᱤᱡᱤᱱᱟᱞ ᱮ ᱛᱟᱦᱮᱱᱟ᱾ ᱚᱠᱚᱭ ᱠᱟᱱᱟ ᱩᱱᱤ? ᱚᱸᱰᱮ ᱥᱮᱴᱮᱨᱚᱜ ᱥᱮᱴᱮᱨᱚᱜ ᱛᱮᱜᱮ ᱦᱚᱲ ᱠᱚ ᱱᱮᱜᱮᱴᱤᱵᱷ ᱪᱟᱵᱟᱜ ᱠᱚᱣᱟ᱾ ᱮᱲᱮ ᱠᱟᱱᱟ ᱠᱚ ᱟᱭᱩᱨᱵᱮᱫ ᱵᱟᱞᱟ, ᱱᱩᱠᱩ ᱵᱟᱠᱚ ᱵᱟᱲᱟᱭᱟ᱾ ᱵᱟᱲᱟᱭ ᱢᱟ ᱡᱚᱛᱚ ᱦᱟᱹᱱᱠᱩ ᱜᱮᱠᱚ ᱵᱟᱲᱟᱭᱟ, ᱱᱩᱠᱩ ᱢᱟ ᱤᱝᱞᱤᱥ ᱦᱚᱸ ᱵᱟᱠᱚ ᱵᱩᱡᱷᱟᱹᱜᱼᱟ, ᱪᱮᱫ ᱦᱚᱸ ᱵᱟᱠᱚ ᱵᱩᱡᱷᱟᱹᱜᱼᱟ, ᱱᱩᱠᱩ ᱚᱠᱟ ᱞᱮᱠᱟ ᱨᱮᱠᱚ ᱵᱟᱲᱟᱭᱟ? ᱩᱱᱠᱩ ᱪᱮᱫ ᱦᱚᱸ ᱵᱟᱠᱚ ᱵᱟᱲᱟᱭᱟ᱾ ᱜᱚᱴᱟᱭ ᱫᱟᱬᱟ ᱵᱷᱟᱜᱟᱜᱼᱟ, ᱞᱟᱥᱴ ᱨᱮ ᱦᱚᱲᱢᱚ ᱨᱚᱦᱚᱲ ᱪᱟᱵᱟᱭᱮᱱᱟ, ᱚᱱᱟ ᱴᱟᱭᱤᱢ ᱨᱮ ᱟᱭᱩᱨᱵᱮᱫ ᱨᱮ ᱦᱮᱡ ᱠᱟᱛᱮ ᱠᱚ ᱦᱤᱡᱩᱜᱼᱟ, ᱟᱭᱩᱨᱵᱮᱫ ᱵᱚᱫᱱᱟᱢ ᱮᱱᱟ᱾ ᱵᱮᱴᱨᱤ ᱱᱟᱜ ᱪᱟᱵᱟ ᱦᱤᱡᱩᱜ ᱠᱟᱱᱟ᱾ ᱱᱚᱜᱼᱚ ᱱᱚᱣᱟ ᱠᱟᱱᱟ ᱯᱷᱮᱞᱚᱨ ᱨᱮᱱᱟᱜ ᱠᱟᱨᱚᱱ ᱫᱚ᱾ ᱟᱭᱩᱨᱵᱮᱫ ᱪᱮᱫᱟᱜ ᱯᱷᱮᱞᱚᱨᱚᱜ ᱠᱟᱱᱟ, ᱚᱱᱟ ᱨᱮᱱᱟᱜ ᱠᱟᱨᱚᱱ ᱦᱩᱭᱱᱟ ᱱᱚᱜᱼᱚ ᱱᱚᱣᱟ ᱡᱮ ᱱᱚᱜᱼᱚ ᱱᱚᱣᱟ ᱤᱫᱤ ᱛᱮ ᱟᱭᱩᱨᱵᱮᱫ ᱫᱚ ᱯᱷᱮᱞᱚᱜ ᱠᱟᱱᱟ᱾ ᱜᱚᱴᱟ ᱫᱟᱬᱟ ᱫᱟᱬᱟ ᱛᱮ, ᱜᱚᱴᱟ ᱠᱚ ᱥᱩᱭ ᱥᱩᱭ ᱛᱮ, ᱜᱚᱴᱟ ᱠᱮᱢᱳᱛᱷᱮᱨᱟᱯᱤ, ᱨᱮᱰᱤᱭᱳᱛᱷᱮᱨᱟᱯᱤ ᱛᱮ ᱵᱚᱦᱚᱜ ᱩᱵ ᱠᱚ ᱪᱟᱴᱨᱟ ᱪᱟᱵᱟ, ᱰᱟᱴᱟ ᱠᱚ ᱧᱩᱨ ᱪᱟᱵᱟ, ᱢᱮᱫ ᱠᱚ ᱴᱚᱥᱮ, ᱦᱚᱲ ᱠᱚ ᱯᱷᱩᱞᱟᱹᱣ, ᱢᱟᱭᱟᱝ ᱠᱚ ᱥᱚᱴᱮᱡ᱾ ᱟᱨ ᱩᱱᱤ ᱞᱟᱥᱴ ᱨᱮ ᱟᱭᱩᱨᱵᱮᱫ ᱠᱚ ᱟᱹᱜᱩᱭᱮᱭᱟ, ᱢᱟ ᱴᱨᱤᱴᱢᱮᱱᱴ ᱢᱮ᱾ ᱟᱪᱪᱷᱟ, ᱢᱤᱫᱴᱤᱡ ᱠᱚᱥᱪᱮᱱ ᱨᱟᱠᱟᱵᱼᱟ ᱱᱩᱠᱩ ᱴᱷᱮᱱ ᱡᱮ, ᱟᱪᱪᱷᱟ ᱵᱚᱭᱦᱟ ᱠᱚᱫᱚ ᱟᱵᱚ ᱮᱦᱚᱵ ᱨᱮ ᱟᱭᱩᱨᱵᱮᱫ ᱵᱟᱯᱮ ᱤᱫᱤ ᱞᱮᱫᱟ? ᱟᱫᱚ ᱪᱮᱫ ᱠᱚ ᱢᱮᱱᱟ, ᱵᱟᱝᱟ, ᱟᱭᱩᱨᱵᱮᱫ ᱨᱮ ᱦᱩᱱᱟᱹᱝ ᱨᱟᱱ ᱫᱚᱞᱮ ᱨᱟᱱᱮ ᱜᱮᱭᱟ᱾ ᱟᱫᱚ ᱢᱟᱲᱟᱝ ᱦᱩᱱᱟᱹᱝ ᱞᱮ ᱢᱮᱱᱟ ᱮᱞᱳᱯᱟᱛᱷᱤᱠ ᱛᱮᱞᱮ ᱨᱟᱱ ᱜᱚᱫᱮᱭᱟ, ᱴᱷᱤᱠ ᱧᱚᱜ ᱞᱮᱱᱠᱷᱟᱱᱮ ᱟᱭᱩᱨᱵᱮᱫ ᱛᱮᱞᱮ ᱟᱹᱜᱩᱭᱟ᱾ ᱟᱨ ᱮᱞᱳᱯᱟᱛᱷᱤᱠ ᱛᱮ ᱡᱩᱫᱤ ᱴᱷᱤᱠᱚᱜ ᱠᱟᱱᱟ, ᱟᱭᱩᱨᱵᱮᱫ ᱨᱮ ᱟᱹᱜᱩ ᱨᱮᱱᱟᱜ ᱪᱮᱫ ᱫᱚᱨᱠᱟᱨ ᱢᱮᱱᱟᱜᱼᱟ? ᱟᱨ ᱢᱤᱫᱴᱤᱡ ᱠᱟᱛᱷᱟ, ᱢᱮᱱᱟ ᱠᱚ ᱠᱟᱨᱚᱱ ᱦᱩᱭᱱᱟ, ᱟᱭᱩᱨᱵᱮᱫᱤᱠ ᱫᱚ ᱠᱟᱹᱡ ᱥᱞᱳ ᱫᱷᱟᱨᱟ ᱜᱮᱭᱟ ᱛᱚ, ᱟᱨ ᱮᱞᱳᱯᱟᱛᱷᱤᱠ ᱫᱚ ᱠᱟᱹᱡ ᱯᱷᱟᱥᱴ ᱫᱷᱟᱨᱟ ᱜᱮᱭᱟ᱾ ᱚᱱᱟ ᱪᱤᱠᱟᱹ ᱢᱟᱲᱟᱝ ᱮᱞᱳᱯᱟᱛᱷᱤᱠ ᱨᱮᱞᱮ ᱤᱫᱤ ᱠᱮᱫᱟ, ᱛᱟᱨᱯᱚᱨᱮ ᱟᱭᱩᱨᱵᱮᱫ ᱨᱮᱞᱮ ᱟᱹᱜᱩ ᱠᱮᱫᱟ᱾ ᱮ ᱵᱷᱟᱭ, ᱟᱭᱩᱨᱵᱮᱫᱤᱠ ᱡᱩᱫᱤ ᱥᱞᱳ ᱜᱮᱭᱟ, ᱮᱞᱳᱯᱟᱛᱷᱤᱠ ᱡᱩᱫᱤ ᱥᱯᱤᱰ ᱜᱮᱭᱟ, ᱠᱷᱟᱱ ᱜᱚᱴᱟ ᱮᱞᱳᱯᱟᱛᱷᱤᱠ ᱯᱮ ᱤᱫᱤ ᱠᱮᱫᱮᱭᱟ, ᱠᱷᱟᱱ ᱥᱯᱤᱰ ᱡᱟᱭᱜᱟ ᱵᱟᱯᱮ ᱤᱫᱤ ᱠᱮᱫᱮᱭᱟ, ᱟᱫᱚ ᱞᱟᱥᱴ ᱨᱮ ᱥᱞᱳ ᱴᱷᱮᱱ ᱪᱮᱫᱟᱜ ᱯᱮ ᱟᱹᱜᱩ ᱠᱮᱫᱮᱭᱟ? ᱟᱨᱦᱚᱸ ᱡᱩᱫᱤ ᱯᱮ ᱢᱮᱱᱟ ᱮᱞᱳᱯᱟᱛᱷᱤᱠ ᱛᱮ ᱢᱟᱲᱟᱝ ᱞᱮ ᱨᱟᱱ ᱠᱟᱹᱡ ᱫᱷᱟᱨᱟ ᱮᱠᱴᱤᱵᱷ ᱧᱚᱜ ᱞᱮᱱᱠᱷᱟᱱ ᱟᱭᱩᱨᱵᱮᱫᱤᱠ ᱛᱮᱞᱮ ᱨᱟᱱ ᱦᱚᱪᱚᱭᱟ᱾ ᱟᱨ ᱡᱩᱫᱤ ᱮᱞᱳᱯᱟᱛᱷᱤᱠ ᱛᱮ ᱮᱠᱴᱤᱵᱷᱚᱜ ᱠᱟᱱᱟ, ᱟᱭᱩᱨᱵᱮᱫᱤᱠ ᱨᱮᱱᱟᱜ ᱪᱮᱫ ᱫᱚᱨᱠᱟᱨ ᱢᱮᱱᱟᱜᱼᱟ? ᱚᱱᱟ ᱛᱮᱜᱮ ᱞᱚᱝ ᱴᱟᱭᱤᱢ ᱛᱮ ᱴᱨᱤᱴᱢᱮᱱᱴ ᱞᱮᱠᱷᱟᱱ ᱵᱟᱭ ᱵᱮᱥᱚᱜᱼᱟ? ᱟᱭᱩᱨᱵᱮᱫᱤᱠ ᱴᱷᱮᱱ ᱯᱮ ᱟᱹᱜᱩᱭᱟ? ᱢᱩᱪᱟᱹᱫ ᱨᱮ ᱢᱟᱯᱮ ᱢᱮᱱᱟ ᱥᱞᱳ ᱜᱮᱭᱟ, ᱟᱭᱩᱨᱵᱮᱫᱤᱠ ᱪᱮᱫᱟᱜ ᱯᱮ ᱟᱹᱜᱩᱭ ᱠᱟᱱᱟ? ᱠᱷᱚᱵᱚᱨᱫᱟᱨ, ᱱᱚᱝᱠᱟᱱ ᱠᱟᱛᱷᱟ ᱢᱮᱱ ᱫᱚ ᱵᱟᱭ ᱵᱮᱥᱟ᱾ ᱡᱟᱦᱟᱸ ᱵᱤᱥᱚᱭ ᱛᱮ ᱱᱚᱞᱮᱡᱽ ᱟᱨ ᱤᱭᱟᱹ ᱵᱟᱭ ᱛᱟᱦᱮᱱᱟ, ᱚᱱᱟ ᱵᱤᱥᱚᱭ ᱛᱮ ᱵᱟᱹᱲᱛᱤ ᱨᱚᱲ ᱵᱟᱭ ᱵᱮᱥᱟ᱾ ᱟᱹᱞᱤᱧ ᱞᱤᱧ ᱢᱮᱱᱟ, Ayurveda is the mother of every medicine system. ᱡᱟᱦᱟᱸ ᱛᱤᱱᱟᱹᱜ ᱜᱮ ᱨᱟᱱ ᱚᱰᱚᱠ ᱟᱠᱟᱱᱟ ᱱᱚᱣᱟ ᱫᱷᱟᱹᱨᱛᱤ ᱨᱮ, ᱥᱮ ᱵᱟᱝᱠᱷᱟᱱ ᱡᱟᱦᱟᱸᱭ ᱥᱟᱭᱮᱱᱥ ᱵᱟᱞᱟ ᱜᱮ ᱛᱟᱠᱚ ᱠᱚ ᱛᱮᱭᱟᱨ ᱠᱮᱜᱼᱟ, ᱟᱭᱩᱨᱵᱮᱫ ᱨᱮᱱᱟᱜ ᱵᱮᱥᱤᱠ ᱤᱱᱜᱨᱮᱰᱤᱭᱮᱱᱴᱥ, ᱟᱭᱩᱨᱵᱮᱫ ᱨᱮᱱᱟᱜ ᱠᱚᱢᱯᱳᱡᱤᱥᱚᱱ, ᱱᱚᱣᱟ ᱨᱮᱱᱟᱜ ᱠᱮᱢᱤᱠᱮᱞ ᱠᱚᱱᱥᱴᱤᱪᱩᱭᱮᱱᱴ, ᱱᱚᱣᱟ ᱠᱚ ᱵᱟᱝ ᱤᱫᱤᱭᱟᱛᱮ, ᱵᱟᱝ ᱧᱮᱞᱟᱛᱮ, ᱵᱟᱝ ᱵᱟᱲᱟᱭᱟᱛᱮ, ᱟᱭᱩᱨᱵᱮᱫ ᱨᱮᱱᱟᱜ ᱵᱮᱥᱤᱠ ᱤᱱᱜᱨᱮᱰᱤᱭᱮᱱᱴ ᱵᱟᱝ ᱤᱫᱤᱭᱟᱛᱮ ᱚᱠᱟ ᱨᱟᱱ ᱦᱚᱸ ᱵᱟᱭ ᱛᱮᱭᱟᱨᱚᱜ ᱠᱟᱱᱟ᱾ ᱱᱟ ᱮᱞᱳᱯᱮᱛᱷᱤᱠ ᱛᱮᱭᱟᱨᱚᱜᱼᱟ, ᱱᱟ ᱦᱳᱢᱤᱭᱳᱯᱮᱛᱷᱤᱠ ᱛᱮᱭᱟᱨᱚᱜᱼᱟ, ᱱᱟ ᱭᱩᱱᱟᱱᱤ, ᱚᱠᱟ ᱪᱤᱡᱽ ᱦᱚᱸ ᱵᱟᱭ ᱛᱮᱭᱟᱨᱚᱜᱼᱟ᱾ ᱟᱭᱩᱨᱵᱮᱫᱤᱠ ᱨᱮᱱᱟᱜ ᱵᱮᱥᱤᱠ ᱤᱱᱜᱨᱮᱰᱤᱭᱮᱱᱴ ᱟᱨ ᱟᱭᱩᱨᱵᱮᱫ ᱨᱮᱱᱟᱜ ᱮᱞᱤᱢᱮᱱᱴᱥ, ᱚᱱᱟ ᱫᱚ ᱫᱚᱨᱠᱟᱨ ᱜᱮᱭᱟ ᱡᱚᱛᱚ ᱨᱟᱱ ᱛᱮᱭᱟᱨᱚᱜ ᱵᱟᱠᱷᱨᱟ᱾ ᱛᱚ ᱚᱱᱟ ᱫᱚ ᱟᱞᱚᱯᱮ ᱩᱭᱦᱟᱹᱨᱟ ᱛᱟᱵᱚ ᱟᱭᱩᱨᱵᱮᱫ ᱫᱚ ᱥᱞᱳ ᱜᱮᱭᱟ᱾ ᱟᱭᱩᱨᱵᱮᱫ ᱡᱟᱦᱟᱸ ᱛᱤᱱᱟᱹᱜ ᱥᱯᱤᱰᱟ, ᱯᱷᱟᱞᱛᱩ ᱩᱱᱟᱹᱜ ᱥᱯᱤᱰ ᱫᱚ ᱚᱠᱟ ᱨᱟᱱ ᱦᱚᱸ ᱵᱟᱹᱱᱩᱜ ᱞᱮᱠᱟ ᱟᱹᱞᱤᱧᱟᱜ ᱢᱮᱱ ᱫᱚ᱾ ᱠᱤᱱᱛᱩ ᱟᱹᱞᱤᱧᱟᱜ ᱠᱟᱛᱷᱟ ᱫᱚ ᱟᱹᱰᱤ ᱦᱚᱲ ᱵᱟᱫᱷᱟ ᱠᱚ ᱵᱩᱡᱷᱟᱹᱣᱟ᱾ ᱩᱱᱠᱩᱣᱟᱜ ᱢᱚᱱᱮ ᱨᱮ ᱵᱟᱫᱷᱟ ᱮᱢ ᱟᱨ ᱩᱱᱠᱩ ᱠᱚᱥᱴᱚ ᱟᱨ ᱯᱤᱲᱟ ᱮᱢ ᱨᱮᱱᱟᱜ ᱩᱫᱽᱫᱮᱥᱥᱚ ᱟᱨ ᱞᱚᱠᱠᱷᱚ ᱫᱚ ᱟᱹᱞᱤᱧᱟᱜ ᱫᱚ ᱵᱟᱝ ᱠᱟᱱᱟ, ᱟᱹᱞᱤᱧᱟᱜ ᱮᱢ ᱫᱚ ᱚᱱᱟ ᱫᱚ ᱵᱟᱝ ᱠᱟᱱᱟ, ᱠᱤᱱᱛᱩ ᱱᱚᱣᱟ ᱫᱚ ᱥᱟᱹᱨᱤ ᱠᱟᱛᱷᱟ ᱠᱟᱱᱟ᱾ ᱡᱟᱦᱟᱸᱭ ᱦᱚᱲ ᱟᱭᱩᱨᱵᱮᱫ, what is Ayurveda ᱵᱟᱭ ᱵᱟᱲᱟᱭᱟ, ᱟᱭᱩᱨᱵᱮᱫ ᱪᱮᱫ ᱠᱟᱱᱟ ᱵᱟᱭ ᱵᱟᱲᱟᱭᱟ, ᱩᱱᱤ ᱫᱚ ᱫᱷᱟᱹᱨᱛᱤ ᱨᱮ ᱦᱮᱡ ᱟᱠᱟᱱᱟᱭ ᱢᱮᱱᱛᱮ ᱦᱚᱸ ᱵᱟᱭ ᱴᱷᱤᱠᱟᱹ ᱡᱚᱝ ᱠᱟᱱᱟ᱾ ᱡᱟᱦᱟᱸ ᱵᱮᱫ ᱨᱮ ᱚᱞ ᱟᱠᱟᱱᱟ, ᱡᱟᱦᱟᱸᱛᱮ ᱟᱭᱩ ᱛᱟᱵᱚᱭ ᱵᱟᱲᱦᱟᱣᱟ, ᱟᱭᱩ ᱵᱟᱲᱦᱟᱣ ᱨᱮᱱᱟᱜ ᱯᱷᱚᱨᱢᱩᱞᱟ ᱵᱮᱫ ᱨᱮ ᱚᱞ ᱟᱠᱟᱱᱟ, ᱚᱱᱟ ᱜᱮᱠᱚ ᱢᱮᱛᱟᱜᱼᱟ ᱟᱭᱩᱨᱵᱮᱫ᱾ ᱱᱚᱰᱮ ᱡᱚᱛᱚᱣᱟᱜ ᱟᱭᱩᱨᱵᱮᱫ ᱠᱟᱱᱟ᱾ ᱦᱚᱭ ᱦᱚᱸ ᱟᱭᱩᱨᱵᱮᱫ ᱠᱟᱱᱟ, ᱱᱚᱣᱟ ᱚᱠᱥᱤᱡᱮᱱ ᱦᱚᱸ ᱟᱭᱩᱨᱵᱮᱫ ᱠᱟᱱᱟ, ᱱᱚᱣᱟ ᱦᱟᱥᱟ, ᱫᱷᱤᱨᱤ, ᱥᱟᱠᱟᱢ, ᱰᱟᱹᱨ, ᱵᱟᱦᱟ, ᱡᱚ, ᱡᱟᱝ, ᱵᱟᱠᱞᱟ, ᱨᱮᱦᱮᱫ, ᱡᱚᱛᱚ ᱟᱭᱩᱨᱵᱮᱫ ᱠᱟᱱᱟ᱾ ᱫᱟᱠᱟ ᱡᱟᱦᱟᱸ ᱵᱚ ᱡᱚᱢᱮᱜᱼᱟ ᱪᱮ, ᱫᱟᱠᱟ, ᱪᱟᱣᱞᱮ, ᱦᱩᱲᱩ, ᱟᱴᱟ, ᱱᱚᱣᱟ ᱦᱚᱸ ᱟᱭᱩᱨᱵᱮᱫ ᱠᱟᱱᱟ᱾ ᱢᱤᱫᱴᱤᱡ ᱦᱚᱲ ᱢᱤᱫ ᱫᱤᱱ ᱟᱭᱩᱨᱵᱮᱫ ᱵᱟᱭ ᱤᱭᱩᱡᱟ, ᱵᱟᱧᱪᱟᱣ ᱵᱟᱭ ᱛᱟᱦᱮᱸ ᱫᱟᱲᱮᱭᱟᱜᱼᱟ᱾ ᱵᱟᱧᱪᱟᱣ ᱛᱟᱦᱮᱱ ᱵᱟᱠᱷᱨᱟ ᱰᱮᱞᱤ ᱟᱭᱩᱨᱵᱮᱫ ᱩᱯᱨᱮ ᱰᱤᱯᱮᱱᱰ ᱯᱟᱲᱟᱜᱼᱟ᱾ ᱟᱨ ᱵᱟᱝᱠᱷᱟᱱ ᱢᱤᱫ ᱫᱤᱱ ᱡᱩᱫᱤ ᱟᱭᱩᱨᱵᱮᱫ ᱩᱱᱤ ᱵᱟᱭ ᱤᱭᱩᱡᱟ, ᱮᱱᱠᱷᱟᱱ ᱩᱱᱤ ᱫᱚ ᱵᱟᱧᱪᱟᱣ ᱦᱚᱸ ᱵᱟᱭ ᱛᱟᱦᱮᱸ ᱫᱟᱲᱮᱭᱟᱜᱼᱟ᱾ ᱫᱟᱠᱟ ᱢᱤᱫ ᱫᱤᱱ ᱟᱞᱚᱭ ᱡᱚᱢ ᱢᱟ, ᱨᱩᱴᱤ ᱢᱤᱫ ᱫᱤᱱ ᱟᱞᱚᱭ ᱡᱚᱢ ᱢᱟ, ᱩᱛᱩ ᱟᱞᱚᱭ ᱡᱚᱢ ᱢᱟ, ᱵᱟᱭ ᱵᱟᱧᱪᱟᱣ ᱫᱟᱲᱮᱭᱟᱜᱼᱟ᱾ ᱛᱚ ᱟᱭᱩᱨᱵᱮᱫ ᱫᱚ ᱟᱵᱚᱣᱟᱜ ᱞᱟᱭᱤᱯᱷ ᱵᱟᱠᱷᱨᱟ ᱯᱷᱟᱥᱴ ᱥᱳᱨᱥ ᱠᱟᱱᱟ᱾ ᱟᱭᱩᱨᱵᱮᱫ ᱵᱚ ᱤᱭᱩᱡᱟ, ᱮᱱᱮᱱᱟᱝ ᱟᱵᱚᱣᱟᱜ ᱡᱤᱵᱚᱱ ᱛᱟᱵᱚ ᱢᱮᱱᱴᱮᱱᱚᱜᱼᱟ, ᱚᱱᱟ ᱨᱮᱱᱟᱜ ᱞᱟᱭᱤᱯᱷ ᱥᱟᱭᱠᱮᱞ ᱪᱟᱹᱞᱩᱜᱼᱟ᱾ ᱟᱪᱪᱷᱟ, ᱱᱚᱣᱟ ᱨᱮᱢᱟ ᱱᱤᱱᱟᱹᱜ ᱞᱤᱧ ᱞᱟᱹᱭ ᱠᱮᱜᱼᱟ᱾ ᱛᱟᱨᱯᱚᱨᱮ ᱱᱮᱠᱥᱴ ᱟᱨ ᱢᱤᱫᱴᱤᱡ ᱡᱚᱠᱷᱮᱡ ᱨᱮ ᱟᱨᱦᱚᱸ ᱞᱤᱧ ᱞᱟᱹᱭᱟ᱾